ᱦᱟᱭ, ᱡᱷᱚᱛᱚ ᱥᱟᱱᱟᱢ ᱠᱚᱜᱮ ᱤᱧᱟᱹᱜ ᱞᱟᱭᱤᱵᱷ ᱥᱴᱨᱤᱢ ᱨᱮ ᱥᱟᱹᱜᱩᱱ ᱫᱟᱨᱟᱢ ᱟᱨ ᱥᱟᱹᱜᱩᱱ ᱡᱚᱦᱟᱨ, ᱦᱮᱸ ᱥᱮ᱾ ᱟᱨ ᱚᱠᱚᱭ ᱠᱚ ᱱᱤᱛᱚᱜ ᱱᱟᱜ ᱚᱱᱞᱟᱭᱤᱱ ᱨᱮ ᱢᱮᱱᱟᱜ ᱯᱮᱭᱟ, ᱩᱥᱟᱹᱨᱟ ᱜᱮ ᱦᱤᱡᱩᱜ ᱛᱟᱵᱚᱱ ᱯᱮ᱾ ᱠᱟᱹᱴᱤᱡ ᱛᱷᱚᱲᱟ ᱥᱟ ᱠᱟᱹᱴᱤᱡ ᱤᱧ ᱞᱮᱴ ᱮᱱᱟ, ᱠᱟᱹᱡ ᱪᱩᱞᱩᱝ, ᱡᱟᱥᱴ ᱠᱟᱹᱡ ᱪᱩᱞᱩᱝ ᱞᱟᱹᱭ ᱜᱟᱱᱚᱜᱼᱟ, ᱡᱟᱹᱥᱛᱤ ᱫᱚ ᱵᱟᱝ ᱜᱮ, ᱦᱮᱸ ᱥᱮ᱾ ᱛᱚ ᱦᱤᱡᱩᱜ ᱛᱟᱵᱚᱱ ᱯᱮ ᱩᱥᱟᱹᱨᱟ ᱜᱮ, ᱞᱟᱭᱤᱵᱷ ᱨᱤᱧ ᱦᱮᱡ ᱩᱛᱟᱹᱨ ᱮᱱᱟ᱾ ᱟᱨ ᱩᱥᱟᱹᱨᱟ ᱜᱮ ᱦᱤᱡᱩᱜ ᱛᱟᱵᱚᱱ ᱯᱮ᱾ ᱵᱞᱚᱜᱥ ᱵᱚᱭᱦᱟ, ᱡᱚᱦᱟᱨ ᱜᱮ᱾ ᱪᱮᱫ ᱞᱮᱠᱟ ᱢᱮᱱᱟᱜ ᱢᱮᱭᱟ? ᱵᱟᱹᱡᱤᱱᱟᱛᱷ ᱢᱟᱹᱡᱷᱤ, ᱡᱚᱦᱟᱨ ᱜᱮ᱾ ᱟᱨ ᱪᱮᱫ ᱞᱮᱠᱟ ᱢᱮᱱᱟᱜ, ᱟᱞᱮᱠᱥ? ᱡᱚᱦᱟᱨ ᱜᱮ ᱟᱞᱮᱠᱥ, ᱪᱮᱫ ᱞᱮᱠᱟ ᱢᱮᱱᱟᱜ ᱵᱤᱱᱟ ᱟᱹᱵᱤᱱ? ᱵᱟᱹᱡᱤᱱᱟᱛᱷ, ᱪᱮᱫ ᱠᱚᱢ ᱪᱤᱠᱟᱹᱭ ᱜᱮᱭᱟ? ᱵᱟᱝᱜᱮ, ᱴᱟᱭᱤᱢ ᱨᱮᱜᱤᱧ ᱥᱮᱴᱮᱨ ᱮᱱᱟ ᱵᱞᱚᱜᱥ ᱵᱚᱭᱦᱟ᱾ ᱟᱪᱪᱷᱟ, ᱟᱞᱮᱠᱥ, ᱤᱧ ᱦᱚᱸ ᱱᱟᱯᱟᱭ ᱨᱮᱜᱮ ᱢᱤᱱᱟᱹᱧᱟ᱾ ᱟᱨ ᱱᱤᱛ ᱫᱚ ᱚᱠᱟᱨᱮ ᱢᱮᱱᱟᱜ ᱵᱤᱱᱟ? ᱵᱟᱹᱡᱤᱱᱟᱛᱷ ᱢᱟᱹᱡᱷᱤ, ᱠᱚᱢᱯᱤᱭᱩᱴᱟᱨ ᱠᱞᱟᱥᱮᱥ, ᱟᱪᱪᱷᱟ᱾ ᱢᱟᱱᱮ ᱠᱚᱢᱯᱤᱭᱩᱴᱟᱨ ᱥᱮᱱᱴᱟᱨ ᱵᱤᱱ ᱪᱟᱹᱞᱩ ᱜᱮᱭᱟ ᱥᱮ ᱪᱮᱫ? CS ᱵᱟᱹᱵᱩ, ᱡᱚᱦᱟᱨ ᱜᱮ᱾ ᱵᱞᱚᱜᱥ ᱵᱚᱭᱦᱟ, ᱚᱱᱛᱮᱱᱟᱜ ᱣᱮᱫᱟᱨ ᱪᱮᱫ ᱞᱮᱠᱟ ᱱᱤᱛᱚᱜ? ᱫᱟᱜᱮᱜᱼᱟᱭ ᱥᱮ ᱵᱟᱝ ᱜᱮ? ᱟᱞᱮᱠᱥ, ᱱᱤᱛᱚᱜ ᱫᱚ ᱚᱠᱟᱨᱮ ᱢᱮᱱᱟᱜ ᱵᱤᱱᱟ ᱟᱹᱵᱤᱱ? ᱵᱟᱹᱵᱩᱨᱟᱢ ᱢᱟᱱᱰᱤ, ᱡᱚᱦᱟᱨ ᱜᱮ᱾ ᱪᱮᱫ ᱞᱮᱠᱟ ᱢᱮᱱᱟᱜ ᱢᱮᱭᱟ ᱵᱟᱹᱵᱩᱨᱟᱢ? ᱦᱮᱸ, ᱵᱟᱹᱡᱤᱱᱟᱛᱷ, ᱵᱟᱢ ᱞᱟᱹᱭ ᱞᱮᱜᱼᱟ ᱪᱮᱫ ᱠᱚᱢ ᱠᱟᱹᱢᱤᱭ ᱜᱮᱭᱟ ᱢᱮᱱᱛᱮ? ᱟᱯᱟᱛᱚᱛᱚ ᱥᱩᱥᱛᱷᱚ ᱟᱨ ᱥᱟᱥᱛᱷᱚ ᱜᱮ ᱢᱤᱱᱟᱹᱧᱟ ᱱᱤᱛᱚᱜ ᱫᱚ ᱱᱟᱜ᱾ ᱵᱞᱚᱜᱥ ᱵᱚᱭᱦᱟ, ᱥᱤ ᱮᱥ ᱵᱟᱹᱵᱩ, ᱱᱟᱯᱟᱭ ᱨᱮᱜᱮ ᱢᱤᱱᱟᱹᱧᱟ᱾ ᱟᱢ ᱪᱮᱫ ᱞᱮᱠᱟ ᱢᱮᱱᱟᱜ ᱢᱮᱭᱟ? ᱦᱮᱸ, ᱦᱟᱞᱠᱟ ᱠᱟᱹᱴᱤᱡ ᱴᱤᱯᱷᱤᱱ ᱵᱟᱲᱟ ᱦᱩᱭ ᱠᱟᱱ ᱜᱮᱭᱟ᱾ ᱟᱪᱪᱷᱟ, ᱵᱟᱹᱡᱤᱱᱟᱛᱷ ᱢᱟᱹᱡᱷᱤ, ᱢᱟᱱᱮ ᱠᱚᱢᱯᱤᱭᱩᱴᱟᱨ ᱠᱞᱟᱥᱮᱥ, ᱢᱟᱱᱮ ᱚᱱᱟ ᱫᱚ ᱪᱮᱫ ᱥᱮᱱᱴᱟᱨ ᱮᱢ ᱪᱟᱹᱞᱩᱭ ᱜᱮᱭᱟ? ᱢᱟᱱᱮ ᱵᱟᱹᱵᱩᱨᱟᱢ, ᱱᱟᱯᱟᱭ ᱨᱮᱜᱮ ᱢᱤᱱᱟᱹᱧᱟ᱾ ᱟᱢ ᱪᱮᱫ ᱞᱮᱠᱟ ᱢᱮᱱᱟᱜ ᱢᱮᱭᱟ? ᱟᱞᱮ ᱫᱤᱥᱚᱢ ᱫᱚ ᱵᱟᱭ ᱫᱟᱜ ᱟᱠᱟᱜᱼᱟᱭ, ᱟᱞᱮ ᱥᱮᱱ ᱫᱚ᱾ ᱡᱚᱦᱟᱨ ᱜᱮ᱾ ᱮᱢ ᱟᱨ ᱥᱚᱨᱮᱱ, ᱡᱚᱦᱟᱨ ᱜᱮ᱾ ᱟᱨᱭᱟᱱ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱟᱢ ᱚᱠᱟ ᱠᱷᱚᱱᱮᱢ ᱞᱟᱹᱭᱮᱜᱼᱟ? ᱥᱚᱱᱟᱛᱚᱱ ᱠᱤᱥᱠᱩ, ᱡᱚᱦᱟᱨ ᱜᱮ᱾ ᱟᱪᱪᱷᱟ, ᱟᱨ ᱱᱤᱛᱚᱜ ᱫᱚ ᱪᱮᱫ ᱱᱚᱰᱮ ᱜᱮ ᱢᱮᱱᱟᱜ ᱢᱮᱭᱟ ᱛᱚ? ᱠᱳᱞᱠᱟᱛᱟ ᱨᱮᱜᱮ ᱢᱮᱱᱟᱜ ᱢᱮᱭᱟ ᱵᱟᱹᱵᱩ? ᱵᱟᱹᱵᱩᱨᱟᱢ? ᱟᱪᱪᱷᱟ, ᱟᱨ ᱱᱤᱭᱟᱹ ᱵᱟᱹᱡᱤᱱᱟᱛᱷ ᱢᱟᱹᱡᱷᱤ, ᱱᱚᱣᱟ ᱟᱨᱠᱤ ᱡᱟᱦᱟᱸ ᱠᱚᱢᱯᱤᱭᱩᱴᱟᱨ ᱥᱮᱱᱴᱟᱨ ᱨᱮ, ᱟᱨ ᱛᱤᱱᱟᱹᱜ ᱫᱤᱱ ᱫᱷᱚᱨᱮ ᱵᱤᱱ ᱠᱟᱹᱢᱤ ᱠᱟᱱᱟ ᱚᱱᱟ ᱨᱮᱫᱚ? ᱥᱤ ᱮᱥ ᱵᱟᱹᱵᱩ, ᱟᱪᱪᱷᱟ, ᱵᱷᱟᱹᱜᱤ ᱜᱮ ᱢᱮᱱᱟᱜ ᱢᱮᱭᱟ᱾ ᱟᱨ ᱚᱲᱟᱜ ᱦᱚᱲ ᱠᱚ ᱪᱮᱫ ᱞᱮᱠᱟ ᱢᱮᱱᱟᱜ ᱠᱚᱣᱟ? ᱦᱮᱸ, ᱥᱚᱱᱟᱛᱚᱱ ᱫᱟ, ᱦᱮᱸ, ᱱᱟᱯᱟᱭ ᱨᱮᱜᱮ ᱢᱮᱱᱟᱜ ᱞᱤᱧᱟ᱾ ᱟᱨ ᱟᱹᱵᱤᱱ ᱚᱱᱛᱮ ᱫᱚ ᱚᱭᱮᱫᱟᱨ ᱨᱮᱱᱟᱜ ᱠᱷᱚᱵᱚᱨ ᱠᱚ ᱪᱮᱫ ᱞᱮᱠᱟ, ᱫᱟᱜᱮᱜᱼᱟᱭ ᱥᱮ ᱵᱟᱝ ᱜᱮ? ᱟᱨ ᱱᱚᱰᱮ ᱡᱷᱚᱛᱚ ᱠᱚᱜᱮ, ᱱᱚᱰᱮ ᱵᱞᱚᱜᱥ ᱵᱚᱭ ᱦᱚᱸ ᱡᱷᱚᱛᱚ ᱠᱚᱜᱮ ᱡᱚᱦᱟᱨ, ᱢᱟᱱᱮ ᱡᱚᱦᱟᱨ ᱞᱮᱜᱼᱟᱭ, ᱛᱚ ᱟᱯᱮ ᱠᱚᱦᱚᱸ ᱨᱤᱴᱟᱨᱱ ᱮᱢᱟᱭ ᱛᱟᱵᱚ ᱯᱮ᱾ ᱥᱚᱱᱟᱛᱚᱱ ᱫᱟ, ᱩᱫᱟᱥ ᱩᱫᱟᱥ ᱫᱚ ᱮ ᱠᱟᱨᱚᱱ ᱛᱮ, ᱡᱮᱦᱮᱛᱩ ᱱᱟᱜ ᱠᱤᱪᱷᱩ ᱡᱤᱱᱤᱥ, ᱢᱟᱱᱮ ᱢᱤᱫᱴᱟᱝ ᱡᱤᱱᱤᱥ ᱵᱚᱠ ᱵᱚᱠ ᱛᱮ ᱡᱚᱠᱷᱚᱱ ᱚᱛᱤᱨᱤᱠᱛᱚ ᱵᱚᱠ ᱵᱚᱠ ᱛᱟᱦᱮᱱᱟᱢ ᱥᱮ, ᱛᱚᱠᱷᱚᱱ ᱱᱤᱡᱮ ᱦᱚᱸ ᱠᱟᱹᱴᱤᱡ ᱥᱚᱨᱤᱨ ᱴᱟᱜ ᱴᱟᱭᱟᱨᱰ ᱵᱩᱡᱷᱟᱹᱜᱼᱟ, ᱚᱱᱟ ᱠᱷᱟᱹᱛᱤᱨ ᱟᱨ ᱪᱮᱫ ᱜᱮ ᱵᱟᱝ ᱜᱮ᱾ ᱛᱮᱦᱮᱧ ᱴᱤᱭᱩᱥᱚᱱ ᱯᱟᱲᱦᱟᱣ ᱤᱧ ᱪᱟᱞᱟᱣ ᱞᱮᱱᱟ ᱛᱚ, ᱟᱫᱚ ᱚᱸᱰᱮ ᱜᱮ ᱠᱟᱹᱴᱤᱡ᱾ ᱵᱟᱝᱜᱮ, ᱮᱢ ᱟᱨ ᱥᱚᱨᱮᱱ, ᱚᱠᱟᱨᱤᱧ ᱦᱚᱦᱚᱣᱟᱫ ᱵᱤᱱᱟ? ᱵᱟᱹᱧ ᱦᱚᱦᱚ ᱟᱠᱟᱫ ᱵᱤᱱᱟ ᱚᱱᱠᱟ ᱫᱚ, ᱮᱢ ᱟᱨ ᱥᱚᱨᱮᱱ᱾ ᱛᱤᱥᱚᱜ ᱮᱢ ᱥᱮᱱ ᱵᱟᱹᱵᱩᱨᱟᱢ, ᱛᱤᱥᱚᱜ ᱮᱢ ᱪᱟᱞᱟᱣ ᱠᱟᱱᱟ ᱚᱲᱟᱜ ᱫᱚ? ᱮᱢ ᱟᱨ ᱥᱚᱨᱮᱱ, ᱤᱧ ᱫᱚ ᱵᱟᱹᱧ ᱦᱚᱦᱚᱣᱟᱵᱤᱱ ᱠᱟᱱᱟ ᱚᱱᱠᱟ ᱫᱚ᱾ ᱥᱤ ᱮᱥ ᱵᱟᱹᱵᱩ, ᱡᱷᱚᱛᱚ ᱠᱚᱜᱮ ᱱᱟᱯᱟᱭ ᱨᱮᱜᱮ ᱢᱮᱱᱟᱜ ᱠᱚᱣᱟ᱾ ᱟᱨ ᱟᱯᱮ ᱚᱲᱟᱜ ᱦᱚᱲ ᱪᱮᱫ ᱞᱮᱠᱟ ᱠᱚ ᱢᱮᱱᱟᱜ ᱠᱚᱣᱟ? ᱟᱪᱪᱷᱟ, ᱨᱩᱴᱤ ᱵᱟ? ᱟᱨ ᱥᱚᱵᱽᱡᱤ ᱫᱚ ᱪᱮᱫ ᱠᱟᱱᱟ? ᱛᱮᱦᱮᱧ ᱫᱚ ᱥᱚᱵᱽᱡᱤ ᱪᱮᱫ ᱛᱮᱭᱟᱨ ᱦᱩᱭᱩᱜ ᱠᱟᱱᱟ, ᱵᱞᱚᱜᱥ ᱵᱚᱭᱦᱟ? ᱨᱩᱯᱱᱟ ᱳᱨᱟᱣ, ᱚᱠᱟ ᱠᱷᱚᱱᱮᱢ ᱞᱟᱹᱭᱮᱜᱼᱟ ᱟᱢ ᱫᱚ? ᱠᱟᱨᱛᱤᱠ, ᱡᱚᱦᱟᱨ ᱜᱮ᱾ ᱪᱮᱫ ᱞᱮᱠᱟ ᱢᱮᱱᱟᱜ ᱢᱮᱭᱟ, ᱠᱟᱨᱛᱤᱠ ᱢᱟᱱᱰᱤ? ᱟᱪᱪᱷᱟ, ᱟᱢᱟᱵᱚᱛᱤ ᱨᱮ ᱵᱟ? ᱟᱪᱪᱷᱟ, ᱟᱢᱟᱵᱚᱛᱤ ᱨᱮ ᱟᱹᱰᱤ ᱜᱟᱱ ᱠᱤᱪᱷᱩ ᱜᱮ ᱢᱟᱱᱟᱣ ᱜᱮᱭᱟ ᱠᱚ᱾ ᱟᱢᱟᱵᱚᱛᱤ ᱨᱮ ᱞᱟᱹᱭ ᱜᱮᱭᱟ ᱠᱚ ᱡᱮ, ᱟᱯᱮ ᱪᱮᱫ ᱠᱚᱯᱮ ᱵᱟᱲᱟᱭ ᱜᱮᱭᱟ ᱡᱮ ᱟᱢᱟᱵᱚᱛᱤ ᱨᱮ ᱪᱮᱫ, ᱮᱠᱪᱩᱭᱮᱞᱤ ᱟᱢᱟᱵᱚᱛᱤ ᱴᱟᱜ ᱪᱮᱫ ᱠᱟᱱᱟ, ᱵᱟᱹᱵᱩᱨᱟᱢ? ᱥᱩᱢᱚᱱ ᱢᱩᱨᱢᱩ, ᱱᱟᱯᱟᱭ ᱜᱤᱭᱟᱹᱧ, ᱟᱢ ᱪᱮᱫ ᱞᱮᱠᱟ ᱢᱮᱱᱟᱜ ᱢᱮᱭᱟ? ᱟᱡᱠᱟ ᱴᱚᱯᱤᱠ᱾ ᱮᱢ ᱟᱨ ᱥᱚᱨᱮᱱ, ᱛᱮᱦᱮᱧᱟᱜ ᱴᱚᱯᱤᱠ ᱫᱚ ᱦᱩᱭᱩᱜ ᱠᱟᱱᱟ ᱡᱮ ᱦᱚᱞᱟ ᱞᱟᱭᱤᱵᱷ ᱨᱮᱠᱚ ᱦᱮᱡ ᱞᱮᱱᱟ ᱠᱚ, ᱠᱩᱞᱤ ᱞᱤᱫᱤᱧᱟ ᱠᱚ ᱡᱮ ᱤᱧ ᱚᱠᱟ ᱠᱚ ᱢᱟᱱᱮ ᱵᱩᱠᱥ ᱟᱨᱠᱤ ᱵᱳᱭ ᱠᱚᱧ ᱯᱟᱲᱦᱟᱜ ᱜᱮᱭᱟ, ᱚᱱᱟ ᱠᱚ ᱵᱳᱭ ᱟᱯᱮ ᱠᱚ ᱥᱟᱞᱟᱜ ᱛᱮᱦᱮᱧᱤᱧ ᱥᱮᱭᱟᱨ ᱞᱟᱹᱜᱤᱫᱼᱟ ᱱᱟᱜ᱾ ᱟᱨ ᱡᱟᱦᱟᱸ ᱦᱩᱭᱩᱜ ᱠᱟᱱᱟ, ᱱᱚᱣᱟ ᱫᱚ ᱦᱩᱭᱩᱜ ᱠᱟᱱᱟ, ᱚᱱᱟᱜᱮ ᱟᱯᱮ ᱠᱚ ᱥᱟᱞᱟᱜ ᱤᱧ ᱥᱮᱭᱟᱨᱮᱜᱼᱟ ᱱᱟᱜ᱾ ᱮᱢ ᱟᱨ ᱥᱚᱨᱮᱱ, ᱪᱮᱫ ᱪᱮᱫ ᱵᱳᱭ ᱠᱚᱧ ᱵᱮᱵᱚᱦᱟᱨ ᱜᱮᱭᱟ ᱢᱮᱱᱛᱮ, ᱦᱮᱸ ᱥᱮ? ᱡᱟᱦᱟᱸ ᱮᱠᱡᱟᱢ ᱠᱷᱟᱹᱛᱤᱨ ᱫᱚ ᱱᱟᱜ ᱡᱟᱦᱟᱸ ᱢᱮᱱᱟᱜᱼᱟ ᱟᱹᱱᱤᱡ, ᱱᱚᱣᱟ ᱮᱪᱤᱵᱷᱟᱨᱥ ᱡᱟᱦᱟᱸ ᱢᱟᱥ ᱨᱮ ᱦᱤᱡᱩᱜ ᱜᱮᱭᱟ, ᱦᱮᱸ ᱥᱮ? ᱚᱱᱟ ᱠᱚ ᱵᱳᱭ ᱵᱮᱵᱚᱦᱟᱨ ᱦᱩᱭᱩᱜ ᱜᱮᱭᱟ, ᱮᱪᱤᱵᱷᱟᱨᱥ᱾ ᱛᱟᱨᱯᱚᱨᱮ ᱡᱟᱦᱟᱸ ᱥᱴᱮᱴ ᱨᱮᱱᱟᱜ ᱢᱮᱱᱟᱜᱼᱟ ᱟᱹᱱᱤᱡ, ᱛᱚ ᱚᱱᱟ ᱠᱷᱟᱹᱛᱤᱨ ᱫᱚ ᱢᱤᱫᱴᱟᱝ ᱡᱮᱴᱟ ᱢᱮᱱᱟᱜ ᱟᱹᱱᱤᱡ, ᱟᱰᱰᱟ ᱡᱮᱴᱟ ᱢᱮᱱᱟᱜ ᱟᱹᱱᱤᱡ, ᱦᱮᱸ ᱥᱮ? ᱩᱱᱠᱩ ᱴᱷᱮᱱ ᱠᱷᱚᱱ ᱵᱳᱭ ᱢᱤᱫᱴᱟᱝ ᱯᱟᱨᱪᱮᱥ ᱦᱩᱭ ᱠᱟᱱᱟ, ᱚᱱᱟ ᱠᱚ ᱵᱳᱭ ᱯᱟᱲᱦᱟᱣ ᱦᱩᱭᱩᱜ ᱜᱮᱭᱟ᱾ ᱚᱱᱟ ᱠᱚ ᱟᱯᱮ ᱴᱷᱮᱱ ᱠᱟᱹᱴᱤᱡ ᱥᱮᱭᱟᱨ ᱦᱩᱭᱩᱜᱼᱟ ᱟᱨ ᱚᱱᱟ ᱠᱚ ᱵᱟᱨᱮ ᱜᱮ ᱠᱟᱹᱴᱤᱡ ᱨᱚᱯᱚᱲ ᱦᱩᱭᱩᱜᱼᱟ ᱱᱟᱜ᱾ ᱟᱪᱪᱷᱟ, ᱱᱟᱯᱟᱭ ᱨᱮᱜᱮ ᱛᱟᱦᱮᱱ ᱛᱟᱵᱚ ᱯᱮ, ᱥᱤ ᱮᱥ ᱵᱟᱹᱵᱩ᱾ ᱨᱟᱡᱽᱵᱤᱨ, ᱡᱚᱦᱟᱨ ᱜᱮ᱾ ᱟᱪᱪᱷᱟ, ᱠᱟᱨᱛᱤᱠ ᱢᱟᱱᱰᱤ, ᱦᱮᱸ, ᱢᱚᱡᱽ ᱨᱮᱜᱮ ᱛᱟᱦᱮᱱ ᱛᱟᱵᱚ ᱢᱮ᱾ ᱱᱤᱛᱚᱜ ᱫᱚ ᱚᱠᱟᱨᱮ ᱢᱮᱱᱟᱜ ᱢᱮᱭᱟ, ᱠᱟᱨᱛᱤᱠ ᱢᱟᱱᱰᱤ? ᱟᱞᱮ ᱠᱚᱦᱚᱸ ᱱᱟᱯᱟᱭ ᱨᱮᱜᱮ ᱢᱮᱱᱟᱜ ᱞᱮᱭᱟ᱾ ᱵᱷᱟᱨᱚᱛ, thank you, exam के लिए सिलेबस कंप्लीट पूरा हो जाएगा। कुछ नहीं चाहिए। ᱟᱨ ᱡᱟᱹᱥᱛᱤ ᱢᱚᱴᱟ ᱢᱚᱴᱟ ᱵᱳᱭ ᱦᱟᱛᱟᱣ ᱠᱟᱛᱮ ᱦᱚᱸ ᱞᱟᱵᱷ ᱵᱟᱹᱪᱩᱜ ᱛᱤᱧᱟ, ᱮᱢ ᱟᱨ ᱥᱚᱨᱮᱱ, ᱡᱮᱦᱮᱛᱩ ᱱᱚᱣᱟ ᱡᱟᱦᱟᱸ ᱢᱟᱥ ᱨᱮᱱᱟᱜ ᱜᱮ, ᱢᱟᱲᱟᱝ ᱠᱷᱚᱱ ᱜᱮ ᱵᱳᱭ ᱠᱚᱫᱚ ᱡᱚᱠᱷᱚᱱᱤᱧ ᱦᱟᱛᱟᱣ ᱜᱮ ᱛᱟᱦᱮᱸᱫ ᱥᱮ, ᱛᱚᱠᱷᱚᱱ ᱢᱟᱥ ᱨᱮᱱᱟᱜ ᱡᱟᱦᱟᱸ ᱯᱮᱯᱟᱨ ᱠᱚᱠᱚ ᱟᱹᱜᱩ ᱦᱚᱴᱚ ᱠᱟᱜ ᱜᱮᱭᱟ ᱠᱚ, ᱛᱚ ᱩᱱᱠᱩ ᱴᱷᱮᱱ ᱠᱷᱚᱱ ᱜᱮ ᱡᱟᱦᱟᱸ ᱥᱚᱯᱛᱟ ᱨᱮᱱᱟᱜ ᱫᱚ ᱵᱟᱝ, ᱢᱟᱥ ᱨᱮ ᱟᱨᱠᱤ, ᱚᱱᱟ ᱵᱳᱭ ᱠᱚᱫᱚ ᱦᱤᱡᱩᱜ ᱜᱮᱭᱟ᱾ ᱮᱪᱤᱵᱷᱟᱨᱥ ᱱᱤᱭᱟᱹ ᱠᱚ, ᱟᱨ ᱦᱩᱭᱩᱜ ᱠᱟᱱᱟ, ᱡᱮᱴᱟ ᱦᱩᱭᱩᱜ ᱠᱟᱱᱟ ᱱᱟᱜ, ᱱᱚᱜᱼᱚᱭ ᱱᱚᱣᱟ ᱦᱩᱭᱩᱜ ᱠᱟᱱᱟ WBPSC ᱨᱮᱱᱟᱜ, ᱱᱚᱜᱼᱚ ᱱᱚᱣᱟ ᱯᱷᱩᱰ SI ᱨᱮᱱᱟᱜ, ᱛᱟᱨᱯᱚᱨᱮ ᱱᱚᱰᱮ ᱠᱞᱟᱨᱠ WBP group D, ᱱᱤᱭᱟᱹ ᱠᱚ ᱟᱨᱠᱤ ᱵᱳᱭᱤᱧ ᱦᱟᱛᱟᱣ ᱠᱟᱜᱼᱟ, ᱱᱚᱣᱟ ᱫᱚ ᱟᱰᱰᱟ ᱠᱷᱚᱱ᱾ ᱚᱵᱚᱥᱥᱳᱭ, ᱪᱮᱥᱴᱟᱭᱮᱫᱼᱟ ᱞᱤᱧ ᱚᱱᱟ ᱫᱚ᱾ ᱮᱢ ᱟᱨ ᱥᱟᱱᱛᱟᱞᱤ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱫᱼᱟ᱾ ᱵᱟᱵᱞᱩ ᱠᱩᱢᱟᱨ, ᱡᱚᱦᱟᱨ ᱜᱮ᱾ ᱚᱠᱟ ᱠᱷᱚᱱᱮᱢ ᱞᱟᱹᱭᱮᱫᱼᱟ? ᱟᱪᱪᱷᱟ, ᱵᱟᱵᱩᱨᱟᱢ ᱢᱟᱱᱰᱤ, ᱡᱟᱦᱟᱱᱟᱜ ᱠᱟᱴᱷᱟᱞᱟᱢ? ᱦᱳᱭ, ᱟᱢᱵᱟᱵᱚᱛᱤ ᱨᱮᱫᱚ ᱠᱚ ᱞᱟᱹᱭ ᱜᱮᱭᱟ ᱠᱚ ᱡᱮ ᱩᱞ ᱠᱚ ᱠᱷᱟᱱᱴᱟᱲ ᱠᱚᱠᱚ ᱡᱚᱢ ᱜᱮᱭᱟ ᱠᱚ, ᱯᱞᱟᱥ ᱤᱧ ᱦᱤᱞᱳᱜ ᱠᱚ ᱞᱟᱹᱭ ᱜᱮᱭᱟ ᱠᱚ ᱡᱮ, ᱤᱧ ᱫᱚ ᱩᱱᱟᱹᱜ ᱴᱟ ᱵᱟᱹᱧ ᱵᱟᱰᱟᱭᱟ, ᱛᱚ ᱟᱸᱡᱚᱢ ᱠᱮᱜ ᱟᱹᱧ ᱠᱟᱛᱷᱟᱴᱟ ᱡᱮ ᱤᱧ ᱦᱤᱞᱳᱜ ᱚᱛ ᱠᱚᱦᱚᱸ ᱵᱟᱠᱚ ᱵᱩᱰᱟᱹᱜᱟ ᱠᱚ, ᱢᱤᱫᱴᱮᱱ ᱡᱟᱦᱟᱱᱟᱜ ᱢᱤᱫᱴᱮᱱ ᱠᱟᱹᱦᱱᱤ ᱢᱮᱱᱟᱜ ᱟᱹᱱᱤᱡ᱾ ᱛᱚ ᱚᱠᱚᱭ ᱠᱚ ᱱᱚᱜᱼᱚ ᱱᱚᱣᱟ ᱠᱟᱹᱦᱱᱤ ᱯᱮ ᱡᱩᱫᱤ ᱯᱮ ᱵᱟᱲᱟᱭ ᱠᱷᱟᱱ, ᱛᱟᱦᱞᱮ ᱠᱟᱹᱴᱤᱡ ᱞᱟᱹᱭ ᱥᱚᱫᱚᱨ ᱛᱟᱵᱚ ᱯᱮ, ᱦᱮᱸ ᱥᱮ? ᱟᱨ ᱤᱧ ᱫᱚ ᱩᱱᱟᱹᱜ ᱴᱟ ᱵᱟᱹᱧ ᱵᱟᱲᱟᱭᱟ ᱱᱟ᱾ ᱟᱨ ᱛᱮᱦᱮᱧᱟᱜ ᱡᱟᱦᱟᱸ ᱴᱚᱯᱤᱠ ᱛᱤᱧ ᱠᱟᱱ ᱛᱤᱧᱟ, ᱚᱱᱟ ᱫᱚ ᱦᱩᱭᱩᱜ ᱠᱟᱱᱟ, ᱛᱮᱦᱮᱧ ᱟᱯᱮ ᱦᱚᱞᱟ ᱯᱮ ᱠᱩᱞᱤᱧ ᱠᱟᱱ ᱛᱟᱦᱮᱸᱫ ᱡᱮ ᱮᱠᱡᱟᱢ ᱠᱷᱟᱹᱛᱤᱨ ᱪᱮᱫ ᱠᱚ ᱵᱳᱭᱮᱢ ᱯᱨᱤᱯᱟᱨᱮᱥᱚᱱᱚᱜ ᱜᱮᱭᱟ ᱵᱟ ᱪᱮᱫ ᱠᱚ ᱵᱳᱭᱮᱢ ᱦᱟᱛᱟᱣ ᱜᱮᱭᱟ᱾ ᱛᱚ ᱤᱧ ᱫᱚ ᱡᱟᱹᱥᱛᱤ ᱵᱳᱭ ᱫᱚ ᱵᱟᱹᱧ ᱦᱟᱛᱟᱣ ᱜᱮᱭᱟ, ᱨᱤᱵᱷᱤᱥᱚᱱ ᱨᱮᱱᱟᱜ ᱡᱟᱦᱟᱸ ᱠᱚᱥᱪᱮᱱ ᱠᱚ ᱛᱟᱦᱮᱱ ᱜᱮᱭᱟ, ᱚᱱᱟᱜᱤᱧ ᱵᱮᱵᱚᱦᱟᱨ ᱜᱮᱭᱟ᱾ ᱟᱨ ᱚᱱᱟᱜᱮ ᱤᱧᱟᱹᱜ ᱯᱮᱴᱟᱨᱱ, ᱟᱨ ᱡᱟᱦᱟᱸ ᱠᱟᱨᱮᱱᱴ ᱮᱯᱷᱮᱭᱟᱨᱥ, ᱚᱱᱟ ᱠᱚᱢᱟ ᱢᱮᱱᱟᱜ ᱠᱟᱜ ᱜᱮᱭᱟ, ᱦᱮᱸ ᱥᱮ? ᱨᱟᱡᱽᱵᱤᱨ, ᱪᱮᱫ ᱮᱢ ᱞᱟᱹᱭ ᱠᱮᱜᱼᱟ? ᱵᱟᱹᱧ ᱵᱩᱡᱷᱟᱹᱣ ᱞᱮᱜᱼᱟ᱾ ᱚᱵᱚᱥᱥᱳᱭ, ᱮᱢ ᱟᱨ ᱥᱚᱨᱮᱱ, ᱠᱚᱨᱟᱣ ᱦᱩᱭᱩᱜ ᱠᱟᱱᱟ᱾ ᱢᱚᱱᱥᱩᱨ ᱟᱞᱤ, ᱡᱚᱦᱟᱨ ᱜᱮ᱾ ᱵᱟᱵᱞᱩ ᱢᱩᱨᱢᱩ, ᱵᱟᱹᱧ ᱵᱩᱡᱷᱟᱹᱣ ᱞᱮᱜᱼᱟ ᱪᱮᱫ ᱵᱤᱱ ᱞᱟᱹᱭ ᱠᱮᱜᱼᱟ᱾ ᱟᱨ ᱡᱷᱟᱲᱠᱷᱚᱸᱰ ᱠᱷᱚᱱ ᱵᱤᱱ ᱞᱟᱹᱭᱮᱜᱼᱟ, ᱟᱹᱰᱤ ᱱᱟᱯᱟᱭ ᱠᱟᱛᱷᱟ᱾ ᱟᱹᱞᱤᱧ ᱫᱚ ᱳᱭᱮᱥᱴ ᱵᱮᱝᱜᱚᱞ ᱠᱷᱚᱱ ᱞᱤᱧ ᱞᱟᱹᱭᱮᱜᱼᱟ ᱱᱟᱜ᱾ ᱟᱨ ᱩᱲᱤᱭᱟ ᱞᱮᱝᱜᱩᱭᱮᱡᱽ ᱛᱮᱫᱚ ᱤᱧ ᱫᱚ ᱵᱟᱹᱧ ᱵᱟᱲᱟᱭ ᱫᱚ᱾ ᱩᱲᱤᱭᱟ ᱞᱮᱝᱜᱩᱭᱮᱡᱽ ᱛᱮᱫᱚ ᱪᱮᱫ? ᱯᱨᱚᱫᱤᱯ, thank U. MT ᱵᱟᱹᱵᱩ, ᱡᱚᱦᱟᱨ ᱜᱮ᱾ ᱪᱮᱫ ᱞᱮᱠᱟ ᱢᱮᱱᱟᱜ ᱢᱮᱭᱟ, ᱮᱢᱴᱤ? ᱟᱨ ᱱᱤᱛᱚᱜ ᱪᱮᱫ ᱠᱚᱢ ᱪᱤᱠᱟᱹᱭᱮᱜᱼᱟ? ᱥᱚᱢᱟᱭ, ᱡᱚᱦᱟᱨ ᱜᱮ᱾ ᱟᱪᱪᱷᱟ, ᱵᱟᱵᱞᱩ ᱠᱩᱢᱟᱨ, ᱟᱞᱮ ᱚᱲᱟᱜ ᱫᱚ ᱦᱩᱭᱩᱜ ᱠᱟᱱᱟ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱨᱮ᱾ ᱳᱭᱮᱥᱴ ᱵᱮᱝᱜᱚᱞ ᱵᱤᱱ ᱟᱸᱡᱚᱢ ᱟᱠᱟᱫᱼᱟ ᱛᱚ? ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱨᱮ᱾ ᱟᱯᱥᱟᱢ, ᱱᱟᱯᱟᱭ ᱜᱤᱭᱟᱹᱧ᱾ ᱟᱢ ᱫᱚ ᱚᱠᱟ ᱠᱷᱚᱱᱮᱢ ᱞᱟᱹᱭᱮᱜᱼᱟ? ᱢᱩᱨᱢᱩ 02, ᱡᱟᱹᱯᱤᱫ ᱥᱟᱱᱟᱭᱮᱫ ᱢᱮᱭᱟ ᱥᱮ ᱪᱮᱫ? ᱱᱟᱯᱟᱭ ᱨᱮᱜᱮ ᱢᱮᱱᱟᱭᱟ ᱮᱢᱴᱤ ᱵᱟᱹᱵᱩ, ᱟᱯᱮ ᱠᱚ ᱪᱮᱫ ᱞᱮᱠᱟ? ᱟᱪᱪᱷᱟ, ᱨᱟᱡᱽᱵᱤᱨ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ, ᱟᱢ ᱚᱠᱟ ᱠᱷᱚᱱᱮᱢ ᱞᱟᱹᱭᱮᱜᱼᱟ? ᱡᱚᱦᱟᱨ ᱜᱮ, ᱡᱮ.ᱮᱱ᱾ ᱱᱟᱯᱟᱭ ᱨᱮᱜᱮ ᱢᱮᱱᱟᱭᱟ ᱡᱮ ᱢᱩᱨᱢᱩ 02᱾ ᱟᱪᱪᱷᱟ, ᱳᱭᱮᱥᱴ ᱵᱮᱝᱜᱚᱞ ᱦᱩᱭᱩᱜ ᱠᱟᱱᱟ ᱡᱟᱦᱟᱸ ᱱᱚᱫᱤᱭᱟ ᱰᱤᱥᱴᱨᱤᱠᱴ, ᱟᱸᱡᱚᱢ ᱟᱠᱟᱫ ᱵᱤᱱ? ᱱᱚᱫᱤᱭᱟ ᱰᱤᱥᱴᱨᱤᱠᱴ, ᱱᱚᱫᱤᱭᱟ ᱰᱤᱥᱴᱨᱤᱠᱴ, ᱦᱮᱸ ᱥᱮ, ᱡᱟᱦᱟᱸ ᱠᱚ ᱞᱟᱹᱭᱟ ᱱᱟᱜ ᱢᱮᱱ ᱠᱚᱞᱭᱟᱱᱤ, ᱚᱱᱟ ᱥᱩᱨ ᱥᱩᱨ ᱜᱮ᱾ Thank U, ᱮᱢ.ᱟᱨ. ᱥᱚᱨᱮᱱ᱾ ᱵᱟᱹᱧ ᱵᱟᱰᱟᱭᱟ, ᱛᱚ ᱚᱠᱟ ᱡᱤᱱᱤᱥ ᱤᱧ ᱵᱟᱹᱧ ᱵᱟᱰᱟᱭᱟ, ᱛᱚ ᱚᱱᱟ ᱠᱚ ᱡᱤᱱᱤᱥ ᱦᱩᱴ ᱠᱚᱨᱮ ᱛᱮ, ᱢᱟᱱᱮ ᱦᱩᱴ ᱠᱚᱨᱮ ᱵᱟ ᱦᱚᱴᱟᱛ ᱠᱚᱨᱮ ᱛᱚ ᱡᱟᱦᱟᱸᱭ ᱜᱮ ᱵᱟᱵᱚ ᱵᱮᱰ ᱠᱚᱢᱮᱱᱴ ᱵᱟᱵᱚ ᱠᱚᱨᱟᱣ ᱫᱟᱲᱮᱭᱟᱭᱟ ᱥᱮ, ᱛᱚ ᱚᱱᱟ ᱠᱷᱟᱹᱛᱤᱨ ᱤᱧ ᱚᱱᱟ ᱠᱟᱛᱷᱟ ᱫᱚᱧ ᱠᱩᱞᱤ ᱠᱮᱫ ᱵᱤᱱᱟ᱾ ᱥᱚᱢᱚᱭ᱾ ᱤᱧ ᱫᱚ ᱱᱟᱯᱟᱭ ᱨᱮᱜᱮ ᱢᱤᱱᱟᱹᱧᱟ᱾ ᱟᱢ ᱪᱮᱫ ᱞᱮᱠᱟ ᱢᱮᱱᱟᱜ ᱢᱮᱭᱟ, ᱥᱚᱢᱟᱭ? ᱟᱪᱪᱷᱟ, ᱥᱩᱨᱟᱹᱭ, ᱡᱚᱦᱟᱨ ᱜᱮ᱾ ᱪᱮᱫ ᱞᱮᱠᱟ ᱢᱮᱱᱟᱜ ᱵᱤᱱᱟ, ᱥᱩᱨᱟᱹᱭ, ᱟᱹᱵᱤᱱ? ᱟᱪᱪᱷᱟ, ᱱᱚᱫᱤᱭᱟ ᱰᱤᱥᱴᱨᱤᱠᱴ ᱵᱤᱱ ᱦᱮᱡ ᱟᱠᱟᱱᱟ, ᱵᱟᱵᱞᱩ ᱠᱩᱢᱟᱨ ᱮᱢᱴᱤ? ᱟᱪᱪᱷᱟ, ᱟᱨ ᱫᱟᱠᱟ ᱠᱚᱯᱮ ᱡᱚᱢ ᱠᱮᱜᱼᱟ ᱥᱮ ᱵᱟᱝ ᱜᱮ, ᱮᱢᱴᱤ ᱵᱟᱹᱵᱩ? ᱞᱚᱠᱠᱷᱤᱨᱟᱢ ᱥᱚᱨᱮᱱ, ᱵᱟᱹᱧ ᱵᱟᱲᱟᱭᱟ ᱱᱟᱜ ᱡᱮ ᱪᱮᱫᱟᱜ ᱚᱱᱠᱟᱱ ᱠᱟᱛᱷᱟ ᱵᱤᱱ ᱞᱟᱹᱭ ᱠᱮᱜᱼᱟ᱾ ᱛᱚ ᱤᱧ ᱫᱚ ᱟᱹᱵᱤᱱᱤᱡ ᱵᱮᱦᱮᱱᱡᱤ ᱠᱟᱹᱱᱟᱹᱧ, ᱦᱮᱸ ᱥᱮ, ᱵᱷᱟᱵᱤᱡᱤ ᱫᱚ ᱵᱟᱝ ᱠᱟᱹᱱᱟᱹᱧ᱾ ᱢᱟᱱᱮ ᱠᱚᱞᱞᱟᱱᱤ ᱨᱮ ᱢᱮᱱᱟᱢᱟ ᱵᱟᱵᱞᱩ ᱠᱩᱢᱟᱨ, ᱱᱚᱣᱟ ᱠᱟᱛᱷᱟᱢ ᱞᱟᱹᱭᱮᱜᱼᱟ? ᱪᱮᱫ ᱠᱷᱟᱹᱛᱤᱨ ᱛᱮᱦᱮᱧ ᱫᱚ ᱯᱟᱲᱦᱟᱣ ᱵᱟᱢ ᱯᱟᱲᱦᱟᱣ ᱟᱠᱟᱱᱟ ᱢᱩᱨᱢᱩ 02? ᱟᱪᱪᱷᱟ, ᱨᱟᱡᱽᱵᱤᱨ ᱟᱥᱟᱢ ᱠᱷᱚᱱᱮᱢ ᱞᱟᱹᱭᱮᱜᱼᱟ, ᱟᱹᱰᱤ ᱱᱟᱯᱟᱭ ᱠᱟᱛᱷᱟ᱾ ᱪᱮᱫ ᱠᱚᱢ ᱪᱤᱠᱟᱹᱭ ᱜᱮᱭᱟ ᱨᱟᱡᱽᱵᱤᱨ? ᱟᱪᱪᱷᱟ, ᱢᱟᱱᱮ ᱟᱹᱵᱤᱱ ᱫᱚ ᱪᱮᱫ ᱟᱭᱰᱮᱞ ᱠᱚᱞᱮᱡᱽ ᱨᱮᱵᱤᱱ ᱯᱟᱲᱦᱟᱜ ᱜᱮᱭᱟ ᱵᱟᱵᱞᱩ ᱠᱩᱢᱟᱨ? ᱥᱤᱞᱯᱟᱧᱪᱚᱞ, ᱠᱚᱞᱞᱟᱱᱤ ᱥᱤᱞᱯᱟᱧᱪᱚᱞ ᱵᱚᱞᱛᱮ ᱚᱸᱰᱮ ᱢᱟ ᱟᱭᱰᱮᱞ ᱠᱚᱞᱮᱡᱽ ᱜᱮ ᱢᱮᱱᱟᱜ ᱟᱹᱱᱤᱡ ᱱᱟᱜ ᱤᱧ ᱧᱮᱞ ᱟᱠᱟᱫᱼᱟ᱾ ᱛᱚ ᱟᱭᱰᱮᱞ ᱨᱮᱵᱤᱱ ᱯᱟᱲᱦᱟᱜ ᱜᱮᱭᱟ ᱟᱹᱵᱤᱱ ᱫᱚ? ᱜᱳᱵᱤᱱᱫ ᱠᱤᱥᱠᱩ, ᱡᱚᱦᱟᱨ ᱜᱮ᱾ ᱵᱟᱹᱧ ᱵᱩᱡᱷᱟᱹᱣ ᱞᱮᱜᱼᱟ᱾ ᱵᱟᱝ ᱜᱮ, JN, ᱥᱚᱨᱤ, ᱟᱞᱮ ᱥᱮᱱ ᱫᱚ ᱵᱟᱭ ᱫᱟᱜᱮᱜᱼᱟᱭ, ᱨᱤᱢᱤᱞ ᱜᱮ ᱨᱤᱢᱤᱞ ᱟᱠᱟᱫᱼᱟᱭ, ᱫᱟᱜ ᱜᱮ ᱵᱟᱝ ᱦᱤᱡᱩᱜ ᱠᱟᱱᱟ ᱱᱚᱛᱮ ᱢᱟ᱾ ᱡᱚᱛᱚ ᱫᱟᱜ ᱨᱮᱱᱟᱜ ᱜᱮᱠᱚ ᱚᱯᱮᱠᱠᱷᱟ ᱟᱠᱟᱫ ᱠᱚ, ᱛᱚᱵᱮ ᱜᱮ ᱱᱟᱜ ᱠᱚ ᱟᱞᱮ ᱱᱚᱛᱮ ᱢᱟᱠᱚ ᱨᱚᱦᱚᱭ ᱠᱚ ᱦᱩᱭᱩᱜᱼᱟ᱾ ᱟᱨ ᱟᱥᱟᱲ ᱵᱚᱸᱜᱟ ᱨᱮ ᱫᱟᱜ ᱜᱮ ᱵᱟᱹᱪᱩᱜ ᱟᱠᱟᱫᱼᱟ ᱱᱤᱛ ᱦᱚᱸ ᱱᱟᱜ᱾ ᱵᱟᱝ ᱜᱮ ᱥᱩᱨᱟᱹᱭ, ᱟᱹᱞᱤᱧ ᱥᱮᱱ ᱫᱚ ᱵᱟᱭ ᱫᱟᱜ ᱟᱠᱟᱫᱼᱟ, ᱡᱟᱹᱯᱩᱫ ᱦᱚᱸ ᱜᱮ ᱵᱟᱝ ᱜᱮ᱾ ᱚᱱᱟ ᱠᱷᱟᱹᱛᱤᱨ ᱱᱤᱭᱟᱹ ᱫᱷᱟᱣ ᱛᱚᱨᱟ ᱢᱟᱞᱮ ᱜᱤᱰᱤ ᱟᱠᱟᱫ ᱜᱮᱭᱟ ᱱᱟᱜ, ᱟᱫᱚ ᱦᱟᱯᱮ ᱥᱮ, ᱫᱟᱜ ᱪᱮᱛᱟᱱ ᱨᱮᱜᱮ ᱱᱤᱭᱟᱹ ᱫᱷᱟᱣ ᱢᱟ ᱵᱷᱚᱨᱥᱟ ᱟᱨ ᱟᱥᱟ᱾ ᱟᱨ ᱟᱹᱵᱤᱱ ᱥᱮᱱ ᱫᱚ ᱚᱱᱛᱮ ᱫᱚ ᱡᱟᱹᱯᱩᱫᱮᱜᱼᱟᱭ ᱥᱮ ᱵᱟᱝ ᱜᱮ? ᱠᱩᱢᱟᱨ ᱴᱩᱰᱩ, ᱡᱚᱦᱟᱨ ᱜᱮ᱾ ᱩᱯᱮᱱᱫᱨᱚ, ᱡᱚᱦᱟᱨ ᱜᱮ᱾ ᱠᱩᱢᱟᱨ ᱴᱩᱰᱩ, ᱚᱠᱟ ᱠᱷᱚᱱᱮᱢ ᱞᱟᱹᱭᱮᱜᱼᱟ? ᱨᱟᱦᱩᱞ ᱦᱮᱢᱵᱨᱚᱢ᱾ ᱫᱟᱠᱟ ᱠᱚᱫᱚ ᱵᱟᱝ ᱡᱚᱢ ᱦᱩᱭ ᱠᱟᱱᱟ᱾ ᱟᱪᱪᱷᱟ, ᱢᱟᱱ ᱵᱟᱡᱟᱨ, ᱟᱹᱰᱤ ᱱᱟᱯᱟᱭ ᱠᱟᱛᱷᱟ᱾ ᱥᱚᱢᱟᱭ, ᱤᱧ ᱫᱚ ᱥᱤᱝᱜᱮᱞ ᱜᱤᱭᱟᱹᱧ, ᱦᱮᱸ ᱥᱮ? ᱠᱩᱢᱟᱨ ᱴᱩᱰᱩ, ᱚᱠᱟ ᱠᱷᱚᱱᱮᱢ ᱞᱟᱹᱭᱮᱜᱼᱟ? ᱨᱩᱯᱟᱞᱤ ᱫᱟᱥ, ᱤᱧ ᱫᱚ ᱱᱟᱯᱟᱭ ᱜᱤᱭᱟᱹᱧ, ᱟᱢ ᱚᱠᱟ ᱠᱷᱚᱱᱮᱢ ᱞᱟᱹᱭᱮᱜᱼᱟ ᱨᱩᱯᱟᱞᱤ? ᱜᱟᱢᱤᱝ, ᱡᱚᱦᱟᱨ ᱜᱮ, ᱪᱮᱫ ᱞᱮᱠᱟ ᱢᱮᱱᱟᱜ ᱢᱮᱭᱟ? ᱯᱨᱮᱢ, ᱤᱧ ᱫᱚ ᱱᱟᱯᱟᱭ ᱨᱮᱜᱮ ᱢᱤᱱᱟᱹᱧᱟ, ᱟᱢ ᱪᱮᱫ ᱞᱮᱠᱟ ᱢᱮᱱᱟᱜ ᱢᱮᱭᱟ? ᱚᱠᱟ ᱠᱷᱚᱱᱮᱢ ᱞᱟᱹᱭᱮᱜᱼᱟ ᱟᱨ? ᱵᱟᱵᱞᱩ ᱠᱩᱢᱟᱨ, ᱵᱟᱹᱧ ᱵᱩᱡᱷᱟᱹᱣᱮᱫ ᱛᱟᱵᱤᱱᱟ ᱪᱮᱫ ᱵᱤᱱ ᱞᱟᱹᱭ ᱦᱚᱪᱚᱭᱮᱫᱼᱟ ᱢᱮᱱᱛᱮ᱾ ᱵᱟᱝ ᱜᱮ, ᱫᱟᱠᱟ ᱠᱚᱫᱚ ᱵᱟᱝ ᱡᱚᱢ ᱦᱩᱭ ᱠᱟᱱᱟ, ᱟᱞᱮ ᱫᱚ ᱩᱱᱟᱹᱜ ᱞᱚᱜᱚᱱ ᱵᱟᱞᱮ ᱡᱚᱢ ᱜᱮᱭᱟ᱾ ᱯᱚᱝᱠᱚᱡᱽ ᱠᱩᱢᱟᱨ, ᱡᱚᱦᱟᱨ ᱜᱮ᱾ ᱦᱚᱯᱚᱱ ᱵᱟᱹᱵᱩ, ᱟᱯᱮ ᱠᱚ ᱞᱮᱠᱟ ᱜᱮ ᱤᱧ ᱦᱚᱸ ᱪᱷᱳᱴᱳ ᱠᱷᱟᱴᱳ ᱢᱤᱫᱴᱟᱝ ᱤᱭᱩᱴᱤᱭᱩᱵᱟᱨ ᱠᱟᱹᱱᱟᱹᱧ, ᱦᱮᱸ ᱥᱮ? ᱚᱠᱟ ᱠᱷᱚᱱᱮᱢ ᱞᱟᱹᱭᱮᱜᱼᱟ? ᱦᱳᱭ, ᱥᱟᱹᱨᱤ ᱜᱤᱧ ᱞᱟᱹᱭᱮᱜᱼᱟ, ᱵᱟᱵᱞᱩ ᱠᱩᱢᱟᱨ᱾ ᱢᱮᱱ ᱠᱚᱞᱭᱟᱱᱤ ᱠᱷᱚᱱ ᱫᱚ ᱟᱞᱮ ᱫᱚᱞᱮ ᱥᱩᱨᱩᱜᱼᱟ ᱱᱟᱜ᱾ ᱟᱨ ᱱᱚᱛᱮ ᱯᱮ ᱦᱮᱡ ᱟᱠᱟᱱᱟ ᱥᱮ ᱵᱟᱝᱟ ᱵᱟᱹᱧ ᱵᱟᱰᱟᱭᱟ ᱱᱟᱜ, ᱮᱢᱥ ᱠᱚᱯᱮ ᱟᱸᱡᱚᱢ ᱟᱠᱟᱫᱼᱟ ᱥᱮ ᱵᱟᱝᱟ? ᱡᱮᱦᱮᱛᱩ ᱠᱚᱞᱭᱟᱱᱤ ᱫᱚ, ᱡᱟᱦᱟᱸ ᱠᱚᱞᱭᱟᱱᱤ ᱠᱷᱟᱱ ᱫᱚ ᱮ ᱠᱟᱨᱚᱱ ᱛᱮ, ᱢᱟᱱᱮ ᱚᱱᱟ ᱢᱤᱫᱴᱟᱝ ᱯᱷᱮᱢᱟᱥ ᱡᱟᱭᱜᱟ ᱠᱟᱱᱟ ᱥᱮ, ᱛᱚ ᱠᱚᱞᱭᱟᱱᱤ, ᱠᱟᱪᱨᱟᱯᱟᱲᱟ ᱱᱚᱣᱟ ᱠᱷᱚᱱ ᱫᱚ ᱟᱞᱮ ᱫᱚᱞᱮ ᱥᱩᱨᱩᱜ ᱟᱞᱮ, ᱵᱟᱵᱞᱩ᱾ ᱨᱟᱦᱩᱞ, ᱜᱟᱢᱤᱝ ᱞᱟᱹᱭ ᱢᱮ᱾ ᱟᱪᱪᱷᱟ, ᱦᱮᱸ, ᱱᱚᱛᱮ ᱫᱚ ᱡᱟᱹᱯᱩᱫ ᱠᱚ ᱵᱟᱝ ᱦᱩᱭᱩᱜ ᱠᱟᱱᱟ, ᱵᱟᱝ? ᱦᱮᱸ, ᱟᱞᱮ ᱥᱮᱱ ᱦᱚᱸ ᱵᱟᱝ ᱜᱮ, ᱱᱚᱛᱮ ᱫᱚ ᱵᱟᱝ ᱦᱤᱡᱩᱜ ᱠᱟᱱᱟ᱾ ᱟᱨ ᱥᱩᱫᱷᱤᱨ, ᱵᱟᱹᱧ ᱵᱩᱡᱷᱟᱹᱣ ᱞᱮᱜᱼᱟ, ᱪᱮᱫ ᱵᱤᱱ ᱞᱟᱹᱭ ᱦᱚᱪᱚ ᱠᱮᱜᱼᱟ? ᱟᱨ ᱥᱩᱨᱟᱹᱭ, ᱱᱤᱛᱚᱜ ᱫᱚ ᱚᱠᱟᱨᱮ ᱢᱮᱱᱟᱜ ᱵᱤᱱᱟ ᱟᱹᱵᱤᱱ? ᱢᱩᱨᱢᱩ, ᱵᱟᱝ ᱜᱮ, ᱢᱩᱨᱢᱩ ᱠᱚᱲᱟ, ᱵᱟᱹᱧ ᱡᱚᱢ ᱟᱠᱟᱫ ᱫᱟᱠᱟ ᱠᱚᱫᱚ᱾ ᱟᱢᱮᱢ ᱡᱚᱢ ᱠᱮᱜᱼᱟ ᱥᱮ ᱪᱮᱫ? ᱡᱚᱦᱟᱨ ᱜᱮ, ᱡᱟᱦᱟᱸᱭ ᱚᱞᱪᱤᱠᱤ ᱛᱮᱵᱤᱱ ᱚᱞᱮᱜᱼᱟ ᱵᱤᱱ᱾ ᱟᱪᱪᱷᱟ, 5 ᱵᱟᱡᱮ ᱠᱷᱚᱱ 7 ᱵᱟᱡᱮ, ᱚᱱᱟ ᱢᱟ ᱴᱷᱤᱠ ᱜᱮᱭᱟ, ᱱᱟᱯᱟᱭ ᱠᱟᱛᱷᱟ ᱠᱟᱱᱟ, ᱠᱟᱹᱴᱤᱡ ᱯᱷᱨᱤ ᱦᱚᱸ ᱛᱟᱦᱮᱸ ᱫᱚᱨᱠᱟᱨ᱾ ᱵᱟᱵᱞᱩ ᱥᱚᱨᱮᱱ, ᱤᱧ ᱫᱚ ᱱᱟᱯᱟᱭ ᱨᱮᱜᱮ ᱢᱤᱱᱟᱹᱧᱟ᱾ ᱵᱟᱵᱞᱩ, ᱟᱢ ᱚᱠᱟ ᱠᱷᱚᱱᱮᱢ ᱞᱟᱹᱭᱮᱜᱼᱟ? ᱟᱪᱪᱷᱟ, ᱡᱚᱞᱯᱟᱭᱜᱩᱲᱤ ᱵᱟ? ᱟᱪᱪᱷᱟ, ᱢᱟᱞᱵᱟᱡᱟᱨ ᱵᱟ? ᱟᱪᱪᱷᱟ, ᱟᱪᱪᱷᱟ, ᱵᱟᱹᱧ ᱪᱟᱞᱟᱣ ᱠᱟᱱᱟ ᱱᱟᱜ, ᱡᱚᱞᱯᱟᱭᱜᱩᱲᱤ ᱦᱚᱸ ᱵᱟᱹᱧ ᱪᱟᱞᱟᱣ ᱠᱟᱱᱟ, ᱦᱮᱸ ᱥᱮ? ᱵᱟᱵᱞᱩ ᱥᱚᱨᱮᱱ, ᱵᱟᱝ ᱜᱮ, ᱚᱱᱟ ᱨᱮᱱᱟᱜ ᱴᱟᱭᱤᱢ ᱟᱨ ᱯᱷᱩᱨᱥᱚᱛ ᱵᱟᱝ ᱧᱟᱢᱚᱜ ᱜᱮᱭᱟ, ᱦᱮᱸ ᱥᱮ? ᱠᱟᱹᱢᱤ ᱠᱟᱹᱢᱤ ᱛᱮᱜᱮ ᱵᱚᱦᱩᱛ ᱵᱤᱡᱤ ᱨᱤᱧ ᱛᱟᱦᱮᱱ ᱜᱮᱭᱟ, ᱴᱟᱭᱤᱢ ᱵᱟᱝ ᱧᱟᱢᱚᱜ ᱜᱮᱭᱟ᱾ ᱡᱟᱦᱟᱱ ᱴᱩᱰᱩ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱵᱤᱡᱚᱭ, ᱤᱧ ᱫᱚ ᱳᱭᱮᱥᱴ ᱵᱮᱝᱜᱚᱞ ᱨᱮ᱾ ᱱᱟᱯᱟᱭ ᱨᱮᱜᱮ ᱢᱮᱱᱟᱜ ᱞᱮᱭᱟ᱾ ᱢᱟᱭᱟ ᱥᱚᱨᱮᱱ, ᱟᱹᱵᱤᱱ ᱪᱮᱫ ᱞᱮᱠᱟ ᱢᱮᱱᱟᱜ ᱵᱤᱱᱟ? ᱜᱷᱟᱥᱤᱱᱟᱛᱷ ᱦᱟᱸᱥᱫᱟ, ᱡᱚᱦᱟᱨ ᱜᱮ᱾ ᱪᱮᱫ ᱞᱮᱠᱟ ᱢᱮᱱᱟᱜ ᱵᱤᱱᱟ ᱟᱹᱵᱤᱱ? ᱨᱟᱢᱫᱟᱥ ᱦᱮᱢᱵᱨᱚᱢ, ᱡᱚᱦᱟᱨ ᱜᱮ᱾ ᱟᱹᱞᱤᱧ ᱫᱚ ᱳᱭᱮᱥᱴ ᱵᱮᱝᱜᱚᱞ ᱠᱷᱚᱱ ᱞᱤᱧ ᱞᱟᱹᱭᱮᱜᱼᱟ᱾ ᱱᱟᱯᱟᱭ ᱨᱮᱜᱮ ᱢᱤᱱᱟᱹᱧᱟ ᱜᱷᱟᱥᱤᱱᱟᱛᱷ, ᱟᱹᱵᱤᱱ ᱪᱮᱫ ᱞᱮᱠᱟ ᱢᱮᱱᱟᱜ ᱵᱤᱱᱟ? ᱜᱳᱵᱤᱱᱫᱚᱱᱟᱛᱷ ᱠᱤᱥᱠᱩ᱾ ᱪᱮᱫ ᱦᱚᱸ ᱜᱮ ᱵᱟᱝ ᱜᱮ, ᱱᱤᱛᱚᱜ ᱟᱯᱟᱛᱚᱛᱚ ᱵᱮᱠᱟᱨ ᱜᱤᱭᱟᱹᱧ, ᱟᱯᱮ ᱠᱚ ᱞᱮᱠᱟ ᱜᱮ ᱵᱮᱠᱟᱨ ᱜᱤᱭᱟᱹᱧ᱾ ᱡᱟᱥᱴ ᱢᱤᱫᱴᱟᱝ ᱪᱮᱫ ᱞᱮᱠᱟᱛᱮ ᱠᱟᱹᱢᱤ ᱧᱟᱢᱚᱜᱼᱟ, ᱡᱷᱚᱛᱚ ᱦᱚᱲ ᱚᱱᱟ ᱜᱮᱠᱚ ᱪᱮᱥᱴᱟᱭᱟᱠᱚ, ᱦᱮᱸ ᱥᱮ? ᱥᱩᱨᱟᱹᱭ ᱵᱟᱥᱠᱮ, ᱡᱚᱦᱟᱨ ᱜᱮ᱾ ᱚᱱᱟ ᱫᱚ ᱵᱟᱹᱧ ᱵᱟᱲᱟᱭᱟ ᱱᱟᱜ, ᱚᱠᱚᱭ, ᱵᱟᱵᱞᱩ ᱠᱩᱢᱟᱨ, ᱚᱱᱟ ᱫᱚ ᱚᱠᱚᱭ ᱠᱚᱣᱟᱜ ᱪᱤᱱᱛᱟᱹ ᱵᱷᱟᱵᱽᱱᱟ ᱛᱟᱦᱮᱱ ᱛᱟᱠᱚᱣᱟ, ᱦᱮᱸ ᱥᱮ? ᱟᱨ ᱡᱟᱦᱟᱸᱭ ᱚᱠᱚᱭ ᱪᱮᱫ ᱞᱮᱠᱟ ᱪᱤᱱᱛᱟᱹ ᱵᱷᱟᱵᱽᱱᱟᱭᱟ, ᱩᱱᱠᱩᱣᱟᱜ ᱪᱤᱱᱛᱟᱹ ᱵᱷᱟᱵᱽᱱᱟ ᱫᱚ ᱟᱨ ᱤᱧ ᱵᱟᱹᱧ ᱵᱚᱫᱚᱞ ᱫᱟᱲᱮᱭᱟᱜᱼᱟ ᱥᱮ᱾ ᱥᱩᱨᱟᱹᱭ, ᱡᱟᱦᱟᱸ ᱠᱟᱛᱷᱟ ᱟᱹᱵᱤᱱ ᱵᱤᱱ ᱞᱟᱹᱭᱮᱜᱼᱟ, ᱵᱟᱹᱞᱤᱧ ᱫᱟᱲᱮᱭᱟᱜ ᱜᱮᱭᱟ, ᱚᱱᱟ ᱠᱚᱫᱚ ᱵᱟᱹᱞᱤᱧ ᱵᱟᱰᱟᱭ ᱜᱮᱭᱟ᱾ ᱚᱱᱟ ᱠᱚᱫᱚ ᱫᱚᱢᱮ ᱞᱤᱧ ᱵᱚᱛᱚᱨᱟᱜ ᱜᱮᱭᱟ᱾ ᱠᱳᱱᱳ ᱫᱤᱱ ᱦᱚᱸ ᱚᱱᱟ ᱠᱚ ᱡᱟᱭᱜᱟ ᱨᱮ ᱵᱟᱝ ᱪᱟᱞᱟᱣ ᱦᱩᱭ ᱠᱟᱱᱟ᱾ ᱟᱨ ᱪᱮᱫ ᱦᱚᱸ ᱵᱟᱝ ᱪᱮᱫ ᱦᱩᱭ ᱠᱟᱱᱟ ᱚᱱᱟ ᱠᱚᱫᱚ᱾ ᱵᱚᱛᱚᱨᱚᱜ ᱜᱮᱭᱟᱞᱤᱧ ᱚᱱᱟ ᱠᱚᱫᱚ᱾ ᱡᱟᱦᱟᱸ ᱠᱟᱛᱷᱟ ᱥᱩᱨᱟᱹᱭ ᱟᱹᱵᱤᱱ ᱵᱤᱱ ᱞᱟᱹᱭᱮᱜᱼᱟ, ᱥᱩᱨᱟᱹᱭ ᱵᱟᱥᱠᱮ, ᱟᱪᱪᱷᱟ, ᱤᱧ ᱫᱚ ᱳᱭᱮᱥᱴ ᱵᱮᱝᱜᱚᱞ ᱨᱮ᱾ ᱥᱟᱛᱩ, ᱡᱚᱦᱟᱨ ᱜᱮ᱾ ᱵᱟᱵᱞᱩ, ᱤᱧ ᱫᱚ ᱡᱚᱵ ᱵᱟᱹᱧ ᱠᱚᱨᱟᱣ ᱜᱮᱭᱟ᱾ ᱢᱟᱱᱮ ᱪᱮᱫ, ᱡᱚᱵ ᱞᱟᱹᱜᱤᱫ ᱵᱟᱴ ᱪᱮᱥᱴᱟ ᱦᱩᱭᱩᱜ ᱠᱟᱱᱟ᱾ ᱪᱚᱱᱫᱚᱱ ᱫᱟᱥ, ᱡᱚᱦᱟᱨ ᱜᱮ᱾ ᱟᱢ ᱫᱚ ᱚᱠᱟ ᱠᱷᱚᱱᱮᱢ ᱞᱟᱹᱭᱮᱜᱼᱟ, ᱪᱚᱱᱫᱚᱱ ᱫᱟᱥ? ᱡᱚᱦᱟᱨ ᱜᱮ᱾ ᱥᱟᱛᱩ᱾ ᱟᱪᱪᱷᱟ, ᱨᱤᱴᱤ ᱴᱩᱰᱩ, ᱱᱟᱯᱟᱭ ᱨᱮᱜᱮ ᱢᱤᱱᱟᱹᱧᱟ, ᱟᱢ ᱪᱮᱫ ᱞᱮᱠᱟ ᱢᱮᱱᱟᱜ ᱢᱮᱭᱟ? ᱦᱤᱡᱩᱜ ᱛᱟᱵᱚᱱ ᱯᱮ, ᱟᱨ ᱱᱚᱜᱼᱚᱭ ᱛᱟᱨᱟ ᱱᱟᱜ 7 ᱛᱟᱹᱨᱤᱠᱷ, 8 ᱛᱟᱹᱨᱤᱠᱷ ᱠᱚᱥᱮᱱ ᱦᱤᱡᱩᱜ ᱛᱟᱵᱚ ᱯᱮ᱾ ᱵᱟᱰᱟᱭ ᱜᱮᱭᱟ ᱯᱮ ᱡᱮ ᱱᱚᱛᱮ ᱯᱚᱨᱚᱵᱽ ᱱᱟᱜ ᱦᱩᱭᱩᱜᱼᱟ, ᱦᱳᱭ ᱥᱮ? ᱨᱟᱡᱮᱥ ᱴᱩᱰᱩ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱥᱟᱛᱩ, ᱡᱟᱦᱟᱸ ᱠᱟᱛᱷᱟ ᱵᱤᱱ ᱞᱟᱹᱭᱮᱜᱼᱟ ᱥᱮ, ᱵᱟᱝᱜᱮ, ᱥᱤᱝᱜᱮᱞ ᱜᱤᱭᱟᱹᱧ, ᱦᱮᱸ ᱥᱮ? ᱟᱨ ᱡᱩᱫᱤ ᱠᱚ ᱛᱟᱦᱮᱸ ᱠᱚᱜ ᱠᱷᱟᱱ, ᱛᱟᱦᱚᱞᱮ ᱚᱵᱚᱥᱥᱳᱭ ᱞᱟᱭᱤᱵᱷ ᱨᱮᱠᱚ ᱦᱮᱡ ᱠᱚᱜ ᱜᱮᱭᱟ, ᱦᱮᱸ ᱥᱮ? ᱟᱨ ᱞᱟᱭᱤᱵᱷ ᱨᱮᱦᱚᱸ ᱯᱟᱪᱮᱫ ᱵᱟᱹᱞᱤᱧ ᱦᱮᱡ ᱠᱚᱜ ᱜᱮᱭᱟ ᱪᱚ᱾ ᱡᱚᱛᱚ ᱦᱚᱲᱟᱜ ᱴᱟᱭᱤᱢ ᱵᱟᱝ ᱛᱟᱦᱮᱱ ᱛᱟᱠᱚᱣᱟ ᱥᱮ᱾ ᱚᱱᱤᱛᱟ, ᱱᱟᱯᱟᱭ ᱨᱮᱜᱮ ᱢᱤᱱᱟᱹᱧᱟ᱾ ST ᱜᱩᱨᱩᱡᱤ, ᱡᱚᱦᱟᱨ ᱜᱮ᱾ ᱥᱩᱵᱷᱟᱥ, ᱡᱚᱦᱟᱨ᱾ ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱵᱟᱝᱜᱮ, ᱫᱟᱠᱟ ᱠᱚᱫᱚ ᱵᱟᱝ ᱡᱚᱢ ᱦᱩᱭ ᱠᱟᱱᱟ᱾ ᱜᱳᱵᱤᱱᱫᱚ ᱠᱤᱥᱠᱩ, ᱟᱪᱪᱷᱟ, ᱦᱮᱸ, ᱟᱪᱪᱷᱟ, ᱞᱩᱜᱩ ᱵᱩᱨᱩ ᱜᱷᱟᱱᱴᱟ ᱵᱟᱲᱤ ᱵᱟᱝ? ᱟᱪᱪᱷᱟ, ᱦᱮᱸ, ᱪᱟᱞᱟᱣ ᱦᱩᱭ ᱞᱮᱱᱟ 2018 ᱨᱮ, ᱟᱫᱚ ᱵᱟᱝ ᱥᱮᱱ ᱦᱩᱭ ᱠᱟᱱᱟ᱾ ᱨᱟᱡᱤᱵ ᱢᱩᱨᱢᱩ, ᱡᱚᱦᱟᱨ ᱜᱮ᱾ ᱤᱥᱞᱟᱢᱯᱩᱨ, ᱟᱪᱪᱷᱟ, ᱤᱥᱞᱟᱢᱯᱩᱨ, ᱤᱥᱞᱟᱢᱯᱩᱨ ᱫᱚ ᱵᱟᱹᱧ ᱪᱟᱞᱟᱣ ᱠᱟᱱᱟ ᱱᱟᱜ᱾ ᱨᱩᱯᱟᱞᱤ ᱫᱟᱥ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱵᱤᱯᱞᱚᱵ, ᱡᱚᱦᱟᱨ ᱜᱮ᱾ ᱟᱪᱪᱷᱟ, ᱢᱟᱭᱮ ᱥᱚᱨᱮᱱ, ᱱᱟᱯᱟᱭ ᱨᱮᱜᱮ ᱛᱟᱦᱮᱱ ᱛᱟᱵᱚ ᱵᱤᱱ᱾ ᱟᱨ ᱟᱪᱪᱷᱟ, ᱟᱨ ᱱᱤᱛᱚᱜ ᱫᱚ ᱪᱮᱫ ᱠᱚᱯᱮ ᱪᱤᱠᱟᱹᱭᱮᱜᱼᱟ, ᱢᱩᱨᱢᱩ ᱠᱚᱲᱟ? ᱯᱨᱚᱥᱟᱱᱛᱚ, ᱡᱚᱦᱟᱨ ᱜᱮ᱾ ᱢᱩᱨᱢᱩ 02, ᱟᱢ ᱡᱚᱢ ᱟᱠᱟᱫᱼᱟ ᱥᱮ ᱵᱟᱝ ᱜᱮ, ᱢᱩᱨᱢᱩ 02? ᱢᱟᱱᱰᱤ ᱡᱮᱞᱟ ᱨᱮᱱᱟᱜ ᱪᱮᱫ ᱠᱚ ᱡᱮᱞᱟ? ᱟᱪᱪᱷᱟ, ᱦᱮᱸ᱾ ᱟᱪᱪᱷᱟ, ᱦᱮᱸ, ᱟᱪᱪᱷᱟ, ᱚᱱᱟ ᱠᱟᱛᱷᱟ ᱵᱤᱱ ᱞᱟᱹᱭᱮᱜᱼᱟ, ᱥᱩᱫᱷᱤᱨ᱾ ᱟᱨ ᱢᱟᱭᱟᱯᱩᱨ ᱫᱚ ᱚᱵᱚᱥᱥᱳᱭ ᱜᱮ, ᱠᱤᱱᱛᱩ ᱢᱟᱭᱟᱯᱩᱨ ᱨᱮ ᱢᱟᱱᱮ ᱮᱢᱚᱱ ᱟᱹᱰᱤᱜᱟᱱ ᱠᱤᱪᱷᱩ ᱜᱮ, ᱚᱱᱟ ᱫᱚ ᱤᱧ ᱫᱚ ᱯᱚᱨᱮ ᱛᱤᱧ ᱟᱸᱡᱚᱢᱮᱜᱼᱟ ᱱᱟᱜ, ᱡᱮ ᱢᱟᱭᱟᱯᱩᱨ ᱫᱟᱬᱟ ᱨᱮᱱᱟᱜ ᱡᱟᱭᱜᱟ ᱫᱚ ᱢᱮᱱᱟᱜ ᱜᱮᱭᱟ, ᱵᱟᱴ ᱥᱚᱢᱚᱭ ᱟᱨ ᱚᱠᱛᱚ ᱛᱮ ᱵᱟᱞᱮ, ᱢᱟᱱᱮ, ᱚᱵᱷᱟᱵ ᱮᱱᱟᱹᱧ ᱠᱟᱹᱡ, ᱡᱮᱦᱮᱛᱩ ᱟᱞᱮ ᱚᱸᱰᱮ ᱜᱮᱞᱮ ᱥᱮᱴᱮᱨ ᱟᱠᱟᱫᱼᱟ ᱞᱮ᱾ ᱥᱮᱛᱟᱜ ᱨᱮ ᱪᱟᱞᱟᱣ ᱨᱮᱱᱟᱜ ᱠᱟᱛᱷᱟ ᱛᱟᱦᱮᱸ ᱞᱮᱱᱟ, ᱵᱟᱥ ᱦᱚᱸ ᱚᱱᱟ ᱚᱠᱛᱚ ᱵᱟᱝ ᱦᱮᱡ ᱟᱠᱟᱱ ᱛᱟᱞᱮᱭᱟ᱾ ᱟᱞᱮ ᱞᱮ ᱥᱮᱴᱮᱨ ᱟᱠᱟᱫᱼᱟ ᱚᱸᱰᱮ ᱢᱚᱴᱟᱢᱩᱴᱤ 12ᱴᱟ ᱠᱚᱥᱮᱱ ᱞᱮ ᱥᱮᱴᱮᱨ ᱟᱠᱟᱫᱼᱟ᱾ 12ᱴᱟᱨ ᱢᱚᱫᱽᱫᱷᱮ ᱨᱮᱜᱮ ᱦᱟᱱᱛᱮ ᱱᱟᱛᱮ ᱡᱮ ᱠᱚᱨᱮ ᱦᱳᱠ ᱪᱷᱳᱴᱳ ᱠᱷᱟᱴᱳ ᱢᱤᱫᱴᱟᱝ ᱵᱞᱚᱜ ᱵᱷᱤᱰᱤᱭᱳ ᱠᱚ ᱥᱩᱴ ᱦᱩᱭᱱᱟ, ᱤᱱᱟᱹᱜᱮ ᱞᱚᱜᱚᱱ ᱞᱚᱜᱚᱱ᱾ ᱟᱨ ᱴᱟᱭᱤᱢ ᱡᱩᱫᱤ, ᱚᱠᱛᱚ ᱡᱩᱫᱤ ᱛᱟᱦᱮᱸ ᱠᱚᱜᱼᱟ, ᱛᱟᱦᱚᱞᱮ ᱟᱹᱰᱤ ᱜᱟᱱ ᱡᱟᱦᱟᱸ ᱫᱤᱯ ᱠᱟᱛᱷᱟᱢ ᱞᱟᱹᱭᱮᱜᱼᱟ, ᱛᱚ ᱚᱱᱟ ᱫᱤᱯ ᱠᱚᱦᱚᱸ ᱯᱟᱪᱮᱫ ᱫᱟᱬᱟ ᱦᱩᱭ ᱠᱚᱜᱼᱟ ᱡᱟᱹᱥᱛᱤ ᱠᱟᱛᱮ ᱟᱨᱚ᱾ ᱠᱤᱱᱛᱩ ᱠᱚᱢ ᱴᱟᱭᱤᱢ ᱛᱮ ᱚᱱᱟ ᱠᱷᱟᱹᱛᱤᱨ ᱵᱷᱟᱹᱜᱤ ᱴᱷᱤᱠ ᱵᱷᱤᱰᱤᱭᱳ ᱠᱚ ᱵᱟᱹᱧ ᱥᱩᱴ ᱫᱟᱲᱮ ᱟᱠᱟᱫᱼᱟ᱾ ᱥᱩᱫᱤᱯ, ᱵᱟᱹᱧ ᱵᱟᱲᱟᱭᱟ ᱱᱟᱜ ᱚᱱᱟ ᱫᱚ, ᱟᱨ ᱥᱩᱵᱷᱟᱥ, ᱚᱱᱟ ᱫᱚ ᱵᱟᱹᱧ ᱵᱟᱲᱟᱭᱟ ᱱᱟᱜ᱾ ᱚᱱᱟ ᱫᱚ ᱟᱯᱮ ᱜᱮᱯᱮ ᱡᱟᱡᱽ ᱫᱟᱲᱮᱭᱟᱹᱧᱟ ᱯᱮ, ᱦᱮᱸ ᱥᱮ? ᱮᱵᱷᱨᱤᱰᱮ ᱡᱟᱦᱟᱸᱭ ᱠᱚᱠᱚ ᱦᱤᱡᱩᱜ ᱠᱟᱱᱟ ᱠᱚ, ᱩᱱᱠᱩ ᱜᱮᱠᱚ ᱡᱟᱡᱽ ᱫᱟᱲᱮᱭᱟᱹᱧᱟ ᱠᱚ᱾ ᱟᱨ ᱡᱟᱦᱟᱸᱭ ᱱᱟᱣᱟ ᱱᱟᱣᱟ ᱦᱚᱲ ᱠᱚ, ᱩᱱᱠᱩ ᱫᱚ ᱵᱟᱠᱚ ᱡᱟᱡᱽ ᱫᱟᱲᱮᱭᱟᱹᱧᱟ ᱠᱚ᱾ ᱩᱱᱠᱩ ᱫᱚ ᱡᱟᱥᱴ ᱦᱤᱡᱩᱜ ᱟᱠᱚ ᱞᱟᱭᱤᱵᱷ ᱨᱮ, ᱦᱟᱭ ᱦᱮᱞᱳ ᱞᱟᱹᱭᱟᱠᱚ, "ᱫᱤᱫᱤ ᱚᱠᱟᱨᱤᱧ ᱠᱟᱱᱟᱢ, ᱚᱠᱟᱨᱮ ᱵᱟᱝᱟ", ᱡᱟᱦᱟᱸ ᱯᱚᱭᱮᱱᱴ ᱨᱮᱱᱟᱜ ᱠᱟᱛᱷᱟ, ᱚᱱᱟ ᱫᱚ ᱵᱟᱠᱚ ᱞᱟᱹᱭᱟᱠᱚ᱾ ᱵᱟᱝ ᱜᱮ᱾ ᱤᱥᱞᱟᱢᱯᱩᱨ ᱠᱚᱫᱚ ᱤᱧ ᱫᱚ ᱵᱟᱹᱧ ᱧᱮᱞ ᱟᱠᱟᱫᱼᱟ, ᱪᱟᱞᱟᱣ ᱦᱚᱸ ᱵᱟᱹᱧ ᱪᱟᱞᱟᱣ ᱟᱠᱟᱱᱟ, ᱦᱮᱸ ᱥᱮ᱾ ᱟᱞᱮ ᱟᱹᱛᱩ ᱧᱩᱛᱩᱢ ᱫᱚ ᱦᱩᱭᱩᱜ ᱠᱟᱱᱟ, ᱪᱮᱫ ᱤᱧ ᱞᱟᱹᱭ ᱟᱯᱮᱭᱟ, ᱟᱸᱡᱚᱢᱟ, ᱡᱟᱦᱟᱸ, ᱪᱮᱫ ᱠᱚ ᱞᱟᱹᱭᱟ, ᱮᱢᱥ ᱯᱮ ᱟᱸᱡᱚᱢ ᱟᱠᱟᱫᱼᱟ ᱛᱚ? ᱠᱚᱞᱞᱟᱱᱤ ᱮᱢᱥ, ᱟᱞᱮ ᱫᱚ ᱚᱱᱟ ᱥᱩᱨ ᱥᱩᱨ ᱠᱟᱱᱟᱞᱮ᱾ ᱟᱹᱛᱩ ᱧᱩᱛᱩᱢ ᱞᱟᱹᱭ ᱞᱮᱱᱠᱷᱟᱱ ᱦᱚᱸ ᱵᱟᱯᱮ ᱫᱤᱥᱟᱹᱭᱟ ᱱᱟᱜ, ᱵᱟᱴ ᱯᱷᱮᱢᱟᱥ ᱡᱟᱦᱟᱸ ᱡᱟᱭᱜᱟ, ᱚᱱᱟ ᱠᱚᱧ ᱞᱟᱹᱭᱟᱫ ᱯᱮᱭᱟ᱾ ᱟᱨ ᱯᱩᱨᱟᱹ ᱰᱤᱴᱮᱞᱥ ᱫᱚ ᱱᱟᱜ ᱤᱧ ᱞᱟᱹᱭ ᱟᱵᱚᱱᱟ, ᱚᱱᱟ ᱠᱷᱟᱹᱛᱤᱨ ᱫᱚ ᱠᱟᱹᱴᱤᱡ ᱣᱮᱴ ᱨᱮ ᱛᱟᱦᱮᱸ ᱦᱟᱛᱟᱲᱚᱜ ᱛᱟᱵᱚ ᱯᱮ᱾ ᱦᱳᱭ, ᱳᱭᱮᱥᱴ ᱵᱮᱝᱜᱚᱞ ᱜᱮ, ᱰᱤᱥᱴᱨᱤᱠᱴ ᱫᱚ ᱦᱩᱭᱩᱜ ᱠᱟᱱᱟ ᱱᱚᱫᱤᱭᱟ, ᱦᱮᱸ ᱥᱮ? ᱥᱩᱠᱩᱞ, ᱡᱚᱦᱟᱨ ᱜᱮ, thank U. Bablu, ᱤᱧ ᱫᱚ ᱥᱤᱝᱜᱮᱞ ᱜᱤᱭᱟᱹᱧ, ᱦᱮᱸ ᱥᱮ? ᱦᱳᱭ, WB ᱳᱭ ᱞᱟᱹᱭ ᱠᱮᱫ ᱟᱹᱧ ᱛᱚ, ᱳᱭᱮᱥᱴ ᱱᱚᱫᱤᱭᱟ ᱰᱤᱥᱴᱨᱤᱠᱴ ᱨᱤᱧ ᱠᱟᱹᱱᱟᱹᱧ᱾ ᱡᱷᱟᱲᱠᱷᱚᱸᱰ, ᱡᱷᱟᱲᱠᱷᱚᱸᱰᱤ, ᱟᱹᱰᱤ ᱟᱹᱰᱤ ᱥᱟᱨᱦᱟᱣ᱾ ᱱᱤᱛᱚᱜ ᱫᱚ ᱪᱮᱫ ᱦᱚᱸ ᱵᱟᱹᱧ ᱪᱤᱠᱟᱹᱭ ᱜᱮᱭᱟ ᱥᱩᱨᱟᱹᱭ, ᱵᱮᱠᱟᱨ ᱜᱤᱭᱟᱹᱧ ᱟᱯᱮ ᱠᱚ ᱞᱮᱠᱟ ᱜᱮ, ᱵᱟᱴ ᱡᱚᱵ ᱯᱟᱱᱛᱮ ᱨᱮ ᱢᱤᱱᱟᱹᱧᱟ ᱱᱤᱛ ᱦᱚᱸ᱾ ᱵᱟᱝᱜᱮ, ᱫᱟᱠᱟ ᱠᱚᱫᱚ ᱵᱟᱝ ᱡᱚᱢ ᱦᱩᱭ ᱠᱟᱱᱟ ᱨᱟᱡᱽᱠᱩᱢᱟᱨ, ᱫᱟᱠᱟ ᱠᱚᱫᱚ ᱵᱟᱝ ᱡᱚᱢ ᱦᱩᱭ ᱠᱟᱱᱟ᱾ ᱟᱯᱮ ᱯᱮ ᱡᱚᱢ ᱠᱮᱜᱼᱟ ᱥᱮ ᱵᱟᱝᱟ, ᱚᱱᱟ ᱠᱚ ᱞᱟᱹᱭ ᱛᱟᱵᱚ ᱯᱮ᱾ ᱨᱟᱭᱰᱟᱨ, 04 ᱨᱟᱭᱰᱟᱨ, ᱟᱪᱪᱷᱟ, ᱰᱩᱢᱠᱟᱹ ᱠᱷᱚᱱᱮᱢ ᱞᱟᱹᱭᱮᱜᱼᱟ? ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ ᱱᱟᱜ᱾ ᱫᱟᱠᱟ ᱠᱚᱫᱚ ᱵᱟᱝ ᱡᱚᱢ ᱦᱩᱭ ᱠᱟᱱᱟ᱾ ᱟᱪᱪᱷᱟ, ᱟᱢᱮᱢ ᱡᱚᱢ ᱠᱮᱜᱼᱟ? ᱪᱮᱫ ᱯᱮ ᱩᱛᱩ ᱠᱮᱜᱼᱟ, ᱢᱩᱨᱢᱩ 02? ᱤᱥᱞᱟᱢᱯᱩᱨ ᱫᱚ ᱤᱧ ᱫᱚ ᱪᱟᱞᱟᱣ ᱦᱚᱸ ᱵᱟᱹᱧ ᱪᱟᱞᱟᱣ ᱠᱟᱱᱟ, ᱟᱨ ᱟᱢ ᱴᱷᱮᱱ ᱜᱮ ᱱᱟᱣᱟ᱾ ᱳᱭᱮᱥᱴ ᱵᱮᱝᱜᱚᱞ ᱨᱮ ᱛᱟᱦᱮᱱ ᱨᱮᱦᱚᱸ ᱠᱤᱪᱷᱩ ᱠᱤᱪᱷᱩ ᱡᱟᱭᱜᱟ ᱢᱮᱱᱟᱜ ᱟᱹᱱᱤᱡ ᱡᱮ ᱪᱤᱱᱦᱟᱹᱣ ᱜᱮ ᱵᱟᱹᱧ ᱪᱤᱱᱦᱟᱹᱣᱟ, ᱪᱟᱞᱟᱣ ᱜᱮ ᱵᱟᱝ ᱦᱩᱭᱩᱜ ᱜᱮᱭᱟ ᱫᱟᱬᱟᱱ, ᱛᱚ ᱪᱤᱱᱦᱟᱹᱣ ᱤᱧ ᱪᱤᱠᱟᱹᱛᱮ ᱥᱤᱞᱤᱜᱩᱲᱤ, ᱦᱮᱸ ᱥᱮ? ᱟᱪᱪᱷᱟ, ᱪᱮᱫ ᱯᱮ ᱩᱛᱩ ᱠᱮᱜᱼᱟ, ᱮᱢᱴᱤ ᱵᱟᱹᱵᱩ? ᱤᱧ ᱫᱚ ᱳᱭᱮᱥᱴ ᱵᱮᱝᱜᱚᱞ ᱨᱤᱧ ᱠᱟᱹᱱᱟᱹᱧ, ᱡᱟᱦᱟᱸᱭ ᱠᱚᱯᱮ ᱠᱩᱞᱤᱧ ᱠᱟᱱᱟ ᱯᱮ, ᱦᱮᱸ ᱥᱮ, ᱤᱧ ᱫᱚ ᱳᱭᱮᱥᱴ ᱵᱮᱝᱜᱚᱞ ᱨᱤᱧ ᱠᱟᱹᱱᱟᱹᱧ᱾ ᱥᱟᱜᱚᱨ ᱵᱟᱥᱠᱮ, ᱵᱟᱝᱞᱟᱫᱮᱥ ᱠᱷᱚᱡ, ᱟᱹᱰᱤ ᱱᱟᱯᱟᱭ ᱠᱟᱛᱷᱟ᱾ ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱥᱚᱢᱟᱭ ᱢᱟᱹᱡᱷᱤ, ᱡᱟᱦᱟᱸ ᱠᱟᱛᱷᱟ ᱟᱹᱵᱤᱱ ᱵᱤᱱ ᱠᱩᱞᱤ ᱞᱤᱫᱤᱧ, ᱥᱚᱨᱤ, ᱥᱩᱨᱟᱹᱭ, ᱡᱟᱦᱟᱸ ᱠᱟᱛᱷᱟ ᱟᱹᱵᱤᱱ ᱵᱤᱱ ᱠᱩᱞᱤ ᱞᱤᱫᱤᱧᱟ, ᱤᱧ ᱫᱚ ᱚᱱᱟ ᱡᱤᱱᱤᱥ ᱵᱟᱹᱧ ᱵᱟᱰᱟᱭᱟ ᱟᱨ ᱯᱨᱮᱠᱴᱤᱥ ᱦᱚᱸ ᱵᱟᱝ ᱯᱨᱮᱠᱴᱤᱥ ᱦᱩᱭ ᱠᱟᱱᱟ ᱥᱮ᱾ ᱱᱚᱢᱤᱛᱟ ᱢᱟᱱᱰᱤ, ᱡᱚᱦᱟᱨ ᱜᱮ᱾ ᱟᱪᱪᱷᱟ, ᱟᱯᱮ ᱯᱮ ᱡᱚᱢᱟ, ᱨᱟᱡᱽᱠᱩᱢᱟᱨ? ᱟᱨ ᱪᱮᱫ ᱯᱮ ᱩᱛᱩ ᱟᱠᱟᱜᱼᱟ? ᱟᱨ ᱚᱠᱚᱭ ᱠᱚ ᱛᱤᱱᱟᱹᱜ ᱜᱟᱱ, ᱢᱟᱱᱮ ᱪᱮᱫ ᱠᱚᱯᱮ ᱥᱴᱟᱰᱤᱭᱮᱜᱼᱟ? ᱢᱟᱥᱮ ᱞᱟᱹᱭ ᱛᱟᱵᱚ ᱯᱮ ᱠᱟᱹᱡ, ᱞᱟᱹᱭ ᱥᱚᱫᱚᱨ ᱛᱟᱵᱚ ᱯᱮ ᱥᱮ᱾ ᱨᱟᱡᱽᱠᱩᱢᱟᱨ, ᱟᱹᱵᱤᱱ ᱫᱚ ᱪᱮᱫ ᱠᱚᱵᱤᱱ ᱪᱤᱠᱟᱹᱭᱮᱜᱼᱟ ᱞᱟᱭᱤᱯᱷ ᱨᱮ? ᱥᱩᱵᱷᱟᱥ, ᱤᱧ ᱫᱚ ᱳᱭᱮᱥᱴ ᱵᱮᱝᱜᱚᱞ ᱨᱤᱧ ᱛᱟᱦᱮᱱᱟ, ᱟᱨ ᱡᱟᱦᱟᱸ ᱠᱟᱞᱠᱟᱛᱟ ᱥᱩᱨ ᱥᱩᱨ, ᱦᱮᱸ ᱥᱮ᱾ ᱡᱟᱦᱟᱸᱭ ᱠᱚᱯᱮ ᱠᱩᱞᱤᱧ ᱠᱟᱱᱟ ᱡᱮ ᱚᱠᱟᱨᱮᱢ ᱛᱟᱦᱮᱱ ᱜᱮᱭᱟ, ᱤᱧ ᱫᱚ ᱳᱭᱮᱥᱴ ᱵᱮᱝᱜᱚᱞ ᱨᱤᱧ ᱛᱟᱦᱮᱱ ᱜᱮᱭᱟ᱾ ᱥᱟᱜᱚᱨ ᱵᱟᱥᱠᱮ, ᱳᱭᱮᱥᱴ ᱵᱮᱝᱜᱚᱞ ᱨᱤᱧ ᱛᱟᱦᱮᱱᱟ ᱟᱨ ᱵᱮᱝᱜᱚᱞᱤ ᱵᱟᱹᱧ ᱵᱩᱡᱷᱟᱹᱣᱟ, ᱱᱤᱭᱟᱹ ᱢᱤᱫᱴᱟᱝ ᱠᱟᱛᱷᱟ ᱦᱩᱭᱱᱟ᱾ ᱟᱪᱪᱷᱟ, ᱟᱹᱰᱤ ᱱᱟᱯᱟᱭ, ᱟᱹᱰᱤ ᱥᱤᱵᱤᱞ ᱩᱛᱩ ᱯᱮ ᱩᱛᱩ ᱠᱟᱜᱼᱟ ᱛᱟᱦᱞᱮ᱾ ᱚᱵᱚᱥᱥᱳᱭ, ᱞᱟᱹᱭ ᱛᱟᱵᱚ ᱯᱮ ᱱᱟ ᱮᱰᱵᱷᱟᱱᱥ ᱨᱮ ᱛᱤᱥᱚᱜ ᱦᱩᱭᱩᱜᱼᱟ ᱯᱟᱛᱟ ᱮᱱᱮᱡ ᱠᱚ᱾ ᱤᱧ ᱫᱚ ᱪᱮᱫ ᱦᱚᱸ ᱜᱮ ᱵᱟᱹᱧ ᱪᱤᱠᱟᱹᱭ ᱜᱮᱭᱟ, ᱵᱮᱠᱟᱨ ᱜᱤᱭᱟᱹᱧ᱾ ᱢᱚᱱᱳᱡᱽ ᱦᱮᱢᱵᱨᱚᱢ, ᱪᱮᱫ ᱠᱷᱟᱹᱛᱤᱨ ᱟᱨ ᱪᱮᱫ, ᱢᱟᱱᱮ, ᱚᱠᱟ ᱩᱫᱽᱫᱮᱥᱥᱚ ᱛᱮ ᱟᱨ ᱚᱠᱟ ᱮᱴᱮᱱᱥᱚᱱ ᱛᱮ ᱱᱚᱣᱟ ᱠᱟᱛᱷᱟᱢ ᱞᱟᱹᱭ ᱠᱮᱜᱼᱟ? ᱯᱨᱚᱛᱷᱚᱢᱚᱛᱚ ᱵᱟᱹᱧ ᱵᱩᱡᱷᱟᱹᱣ ᱫᱟᱲᱮᱭᱟᱫᱼᱟ, ᱟᱢ ᱤᱭᱩᱴᱩᱵᱟᱨ ᱠᱟᱱᱟᱢ ᱥᱮ ᱪᱮᱫ, ᱚᱱᱟ ᱫᱚ ᱵᱟᱹᱧ ᱵᱟᱲᱟᱭᱟ ᱱᱟᱜ᱾ ᱛᱚ ᱟᱢᱟᱜ ᱠᱟᱛᱷᱟ ᱦᱤᱥᱟᱹᱵ ᱛᱮᱫᱚ, ᱡᱚᱠᱷᱚᱱ ᱜᱮ ᱟᱢ ᱤᱧᱟᱹᱜ ᱞᱟᱭᱤᱵᱷ ᱨᱮᱢ ᱦᱤᱡᱩᱜᱼᱟ, ᱠᱟᱹᱴᱤᱡ ᱴᱟᱭᱤᱢ ᱴᱮᱵᱤᱞ ᱴᱟᱜ ᱠᱟᱹᱴᱤᱡ ᱮᱢ ᱧᱮᱞᱟ, ᱦᱮᱸ ᱥᱮ? ᱡᱟᱦᱟᱸᱭ ᱦᱚᱲ ᱡᱚᱠᱷᱚᱱ ᱵᱚᱱ ᱢᱮᱛᱟ ᱠᱚᱣᱟ ᱥᱮ, ᱠᱟᱹᱴᱤᱡ ᱩᱱᱠᱩ ᱢᱟᱲᱟᱝ ᱯᱟᱹᱦᱤᱞ ᱵᱚᱱ ᱣᱟᱪ ᱠᱚᱣᱟ, ᱣᱟᱪ ᱠᱟᱛᱮ ᱛᱟᱨᱯᱚᱨ ᱵᱚᱱ ᱢᱮᱛᱟ ᱠᱚᱣᱟ, ᱛᱟᱦᱞᱮ ᱱᱟᱯᱟᱭᱚᱜᱼᱟ ᱡᱤᱱᱤᱥᱴᱟ᱾ ᱡᱟᱦᱟᱸ ᱠᱟᱛᱷᱟ ᱜᱮ ᱟᱢ ᱡᱚᱠᱷᱚᱱ ᱚᱱᱟ ᱠᱟᱛᱷᱟᱢ ᱞᱟᱹᱭᱟ, ᱯᱚᱨᱮᱛᱮ ᱠᱤ ᱚᱱᱟ ᱠᱤ ᱩᱞᱴᱟᱹ? ᱱᱟᱯᱟᱭ ᱜᱤᱭᱟᱹᱧ ᱤᱧ ᱫᱚ, ᱡᱟᱦᱟᱸᱭ ᱠᱚᱯᱮ ᱞᱟᱹᱭᱮᱜᱼᱟ, ᱦᱮᱸ ᱥᱮ? ᱟᱪᱪᱷᱟ, ᱮᱯᱮᱱᱴᱤᱥ ᱵᱟᱝ? ᱟᱪᱪᱷᱟ, ᱛᱟᱦᱞᱮ ᱡᱚᱵ ᱠᱚᱵᱤᱱ ᱧᱟᱢ ᱠᱟᱜᱼᱟ ᱥᱮ ᱵᱟᱝ ᱜᱮ, ᱨᱟᱡᱽᱠᱩᱢᱟᱨ? ᱥᱟᱜᱚᱨ, ᱤᱧ ᱫᱚ ᱵᱟᱝᱞᱟᱧ ᱵᱩᱡᱷᱟᱹᱣ ᱜᱮᱭᱟ, ᱞᱟᱹᱭ ᱢᱮ, ᱵᱟᱝᱞᱟᱫᱮᱥ ᱠᱷᱚᱱᱮᱢ ᱞᱟᱹᱭᱮᱜᱼᱟ? Thank you, ᱵᱟᱹᱧ ᱵᱟᱲᱟᱭᱟ ᱱᱟᱜ, ᱛᱚ ᱡᱷᱚᱛᱚ ᱦᱚᱲ ᱫᱚ ᱵᱟᱠᱚ ᱠᱩᱥᱤᱭᱟᱜ ᱜᱮᱭᱟ ᱥᱮ, ᱵᱟᱵᱞᱩ? ᱟᱪᱪᱷᱟ, ᱵᱷᱤᱢᱟ ᱫᱟ, ᱡᱚᱦᱟᱨ ᱜᱮ᱾ ᱵᱟᱝ ᱜᱮ, ᱵᱤᱢᱟ ᱫᱟ, ᱵᱟᱝ ᱜᱮ, ᱟᱢ ᱫᱚ ᱵᱟᱝ ᱞᱟᱹᱭ ᱦᱩᱭᱩᱜ ᱛᱟᱢᱟ᱾ ᱟᱢ ᱫᱚ ᱱᱤᱛᱚᱜ ᱵᱷᱟᱹᱜᱤ ᱯᱳᱥᱴ ᱨᱮ ᱟᱨ ᱵᱷᱟᱹᱜᱤ ᱡᱟᱭᱜᱟ ᱨᱮ ᱢᱮᱱᱟᱜ ᱢᱮᱭᱟ, ᱵᱟᱝ ᱜᱮ, ᱵᱟᱴ ᱡᱟᱦᱟᱸᱭ ᱠᱚ ᱱᱤᱛ ᱦᱚᱸ ᱚᱠᱚᱭ ᱠᱚ ᱵᱟᱠᱚ, ᱢᱟᱱᱮ, ᱥᱴᱟᱰᱤᱭᱮᱫ ᱜᱮᱭᱟ ᱠᱚ, ᱩᱱᱠᱩ ᱠᱚ ᱱᱚᱣᱟ ᱠᱟᱛᱷᱟ ᱫᱚ ᱞᱟᱹᱭ ᱦᱩᱭᱩᱜ ᱠᱟᱱᱟ ᱱᱟᱜ, ᱦᱮᱸ ᱥᱮ? ᱵᱟᱹᱵᱩ ᱦᱟᱸᱥᱫᱟ, ᱱᱟᱯᱟᱭ ᱨᱮᱜᱮ ᱢᱤᱱᱟᱹᱧᱟ᱾ ᱵᱟᱝ ᱜᱮ, ᱥᱟᱜᱚᱨ ᱵᱟᱥᱠᱮ, ᱯᱨᱚᱵᱞᱮᱢ ᱠᱚᱫᱚ ᱵᱟᱝ ᱜᱮ᱾ ᱵᱟᱝᱞᱟ ᱫᱚᱧ ᱵᱩᱡᱷᱟᱹᱣ ᱜᱮᱭᱟ, ᱡᱮᱦᱮᱛᱩ ᱳᱭᱮᱥᱴ ᱵᱮᱝᱜᱚᱞ ᱨᱤᱧ ᱛᱟᱦᱮᱱ ᱜᱮᱭᱟ, ᱵᱟᱝᱞᱟ ᱵᱟᱹᱧ ᱵᱩᱡᱷᱟᱹᱣᱟ? ᱟᱨ ᱳᱭᱮᱥᱴ ᱵᱮᱝᱜᱚᱞ ᱨᱮᱢᱟ ᱡᱟᱹᱥᱛᱤ ᱵᱮᱝᱜᱚᱞ ᱛᱮᱜᱮ ᱨᱚᱯᱚᱲ ᱦᱩᱭᱩᱜ ᱜᱮᱭᱟ ᱥᱮ᱾ ᱵᱤᱠᱟᱥ, ᱪᱮᱫ ᱦᱚᱸ ᱜᱮ ᱵᱟᱝ ᱜᱮ, ᱵᱤᱠᱟᱥ᱾ ᱚᱠᱟ ᱠᱷᱚᱱᱮᱢ ᱞᱟᱹᱭᱮᱜᱼᱟ, ᱵᱤᱠᱟᱥ? ᱟᱪᱪᱷᱟ, ᱚᱸᱰᱮ ᱵᱤᱱ ᱡᱚᱵ ᱜᱮᱭᱟ ᱛᱟᱦᱚᱞᱮ ᱵᱟ? ᱱᱟᱯᱟᱭ ᱪᱤᱡᱽ ᱠᱟᱱᱟ, ᱮᱯᱮᱱᱴᱤᱥ ᱨᱮ ᱵᱟ? ᱮᱯᱮᱱᱴᱤᱥ ᱠᱚᱨᱟᱣ ᱨᱮᱦᱚᱸ ᱞᱟᱵᱷ ᱢᱮᱱᱟᱜ ᱜᱮᱭᱟ, ᱵᱟᱥᱮ? ᱥᱟᱜᱚᱨ ᱵᱟᱥᱠᱮᱧ ᱞᱟᱹᱭᱮᱜᱼᱟ ᱛᱚ᱾ ᱟᱹᱰᱤ ᱱᱟᱯᱟᱭ ᱠᱟᱛᱷᱟ ᱠᱟᱱᱟ ᱚᱱᱟ ᱫᱚ᱾ ᱞᱟᱥ ᱢᱟᱱᱰᱤ᱾ Thank you, ᱟᱹᱰᱤ ᱟᱹᱰᱤ ᱥᱟᱨᱦᱟᱣ᱾ ᱢᱚᱱᱳᱡᱽ ᱦᱮᱢᱵᱨᱚᱢ, ᱩᱱᱟᱹᱜ ᱳᱵᱷᱟᱨ ᱥᱢᱟᱨᱴ ᱫᱚ ᱵᱟᱢ ᱵᱮᱴᱟᱨᱟ, ᱦᱮᱸ ᱥᱮ? ᱤᱧᱟᱹᱜ ᱢᱚᱛᱮ ᱛᱤᱧ ᱞᱟᱹᱭᱟ, ᱡᱮᱴᱩᱠᱩ ᱞᱟᱹᱭ ᱫᱚᱨᱠᱟᱨ ᱵᱟ ᱤᱱᱟᱹᱴᱩᱠᱩ ᱞᱟᱹᱭ ᱞᱮᱱᱠᱷᱟᱱ ᱜᱮ ᱦᱩᱭᱩᱜᱼᱟ᱾ ᱡᱟᱦᱟᱱᱟᱜ ᱡᱤᱱᱤᱥ ᱜᱮ, ᱛᱮᱦᱮᱧ ᱤᱧ ᱵᱟᱝ ᱨᱮᱦᱚᱸ, ᱮᱴᱟᱜ ᱦᱚᱲ ᱨᱮᱦᱚᱸ᱾ এক্সট্রা মাত্রা 35 টাকা ভাগ। ᱥᱚᱱᱤ ᱢᱩᱨᱢᱩ, ᱱᱚᱣᱟ ᱫᱚ ᱞᱟᱭᱤᱵᱷ ᱨᱮ ᱟᱯᱮ ᱠᱚ ᱥᱟᱞᱟᱜ ᱡᱟᱦᱟᱸᱭ ᱠᱚᱯᱮ ᱦᱚᱞᱟ ᱟᱨᱠᱤ, ᱞᱟᱭᱤᱵᱷ ᱨᱮ ᱦᱮᱡ ᱨᱮᱱᱟᱜ ᱤᱧᱟᱹᱜ ᱠᱟᱨᱚᱱ ᱢᱮᱱᱟᱜᱼᱟ ᱟᱹᱱᱤᱡ, ᱦᱮᱸ ᱥᱮ? ᱟᱨ ᱡᱩᱫᱤ ᱵᱟᱝ ᱛᱟᱦᱮᱸ ᱥᱟᱱᱟᱭᱮᱫ ᱯᱮᱭᱟ, ᱚᱱᱟ ᱫᱚ ᱵᱟᱹᱧ ᱡᱳᱨ ᱯᱮᱭᱟ᱾ ᱡᱚᱛᱚ ᱦᱚᱲᱟᱜ ᱜᱮ ᱢᱤᱫᱴᱟᱝ, ᱢᱟᱱᱮ, ᱥᱟᱠᱥᱮᱥ ᱨᱮᱱᱟᱜ ᱤᱪᱪᱷᱮ ᱵᱟ ᱚᱱᱟ ᱠᱚ ᱛᱟᱦᱮᱱ ᱛᱟᱠᱚᱣᱟ, ᱦᱮᱸ ᱥᱮ? ᱟᱥᱟ ᱠᱚ ᱛᱟᱦᱮᱱ ᱛᱟᱠᱚᱣᱟ᱾ ᱛᱚ ᱚᱱᱟᱜᱮ ᱤᱧ ᱦᱚᱸ ᱪᱮᱥᱴᱟ ᱟᱠᱟᱫ ᱟᱹᱧ ᱡᱮ ᱪᱮᱫ ᱞᱮᱠᱟᱛᱮ ᱤᱧᱤᱧ ᱥᱟᱠᱥᱮᱥᱚᱜᱼᱟ, ᱦᱮᱸ ᱥᱮ? ᱵᱟᱝ ᱜᱮ, ᱞᱟᱞᱢᱳᱦᱚᱱ ᱥᱚᱨᱮᱱ, ᱫᱟᱠᱟ ᱠᱚᱫᱚ ᱵᱟᱞᱮ ᱡᱚᱢ ᱟᱠᱟᱜᱼᱟ, ᱫᱮᱨᱤ ᱜᱮᱭᱟ ᱱᱤᱛ ᱦᱚᱸ᱾ ᱞᱟᱹᱭ ᱠᱮᱜᱼᱟᱹᱧ ᱛᱚ, ᱢᱚᱱᱳᱡᱽ ᱦᱮᱢᱵᱨᱚᱢ, ᱟᱢᱟᱜ ᱡᱟᱦᱟᱸ ᱠᱚᱥᱪᱮᱱ ᱨᱮᱱᱟᱜ ᱮᱱᱥᱟᱨ, ᱚᱱᱟ ᱢᱟᱧ ᱮᱢ ᱠᱮᱜᱼᱟ᱾ ᱜᱳᱞᱟ ᱯᱟᱴᱮᱞ, ᱵᱟᱝ ᱜᱮ, ᱤᱧ ᱫᱚ ᱵᱮᱝᱜᱚᱞ ᱫᱚ ᱵᱟᱝ ᱠᱟᱹᱱᱟᱹᱧ, ᱦᱮᱸ ᱥᱮ, ᱥᱟᱱᱛᱟᱞᱤ ᱠᱟᱹᱱᱟᱹᱧ᱾ ᱛᱚᱵᱮ ᱳᱭᱮᱥᱴ ᱵᱮᱝᱜᱚᱞ ᱨᱤᱧ ᱛᱟᱦᱮᱱᱟ, ᱨᱚᱲ ᱫᱩᱧ ᱵᱟᱰᱟᱭ ᱜᱮᱭᱟ ᱵᱮᱝᱜᱚᱞᱤ ᱛᱮ᱾ ᱵᱟᱵᱞᱩ ᱥᱚᱨᱮᱱ, ᱡᱟᱦᱟᱸ ᱠᱟᱛᱷᱟᱧ ᱞᱟᱹᱭ ᱠᱮᱜᱼᱟ, ᱚᱱᱟ ᱢᱟᱧ ᱟᱸᱡᱚᱢ ᱠᱮᱫ ᱜᱮᱭᱟᱢ ᱡᱮ ᱵᱟᱰᱟᱭ ᱜᱤᱭᱟᱹᱧ ᱥᱮ ᱵᱟᱝᱟ ᱢᱮᱱᱛᱮ᱾ ᱵᱟᱵᱩ ᱚᱯᱷᱤᱥᱤᱭᱟᱞ᱾ ᱵᱟᱯᱮ ᱞᱟᱹᱭ ᱞᱮᱫ ᱛᱟᱵᱚᱣᱟ ᱡᱮ ᱚᱠᱚᱭ ᱠᱚᱯᱮ ᱥᱴᱟᱰᱤᱭᱮᱜᱼᱟ ᱟᱨ ᱚᱠᱚᱭ ᱪᱮᱫ ᱨᱮᱯᱮ ᱥᱴᱟᱰᱤᱭᱮᱜᱼᱟ? ᱟᱹᱞᱤᱧ ᱫᱚ ᱳᱭᱮᱥᱴ ᱵᱮᱝᱜᱚᱞ ᱠᱷᱚᱱ ᱞᱤᱧ ᱞᱟᱹᱭᱮᱜᱼᱟ᱾ ᱛᱮᱦᱮᱧ ᱫᱚ ᱠᱟᱹᱴᱤᱡ ᱴᱮᱱᱥᱮᱱ ᱨᱮ ᱢᱤᱱᱟᱹᱧᱟ, ᱦᱟᱨᱤᱥ ᱴᱩᱰᱩ, ᱦᱮᱸ ᱥᱮ᱾ ᱠᱩᱪ ᱞᱟᱭᱤᱯᱷ ᱨᱮ ᱠᱩᱪ ᱴᱮᱱᱥᱮᱱ ᱪᱟᱹᱞᱩᱜ ᱠᱟᱱᱟ, ᱚᱱᱟ ᱠᱷᱟᱹᱛᱤᱨ ᱵᱟᱹᱞᱤᱧ ᱫᱤᱥᱟᱹ ᱫᱟᱲᱮᱭᱟᱜ ᱠᱟᱱᱟ᱾ ᱡᱚᱦᱟᱨ ᱜᱮ᱾ ᱟᱪᱪᱷᱟ, ᱨᱮᱞᱣᱮ ᱡᱚᱵ ᱞᱟᱹᱜᱤᱫ ᱱᱟᱯᱟᱭ ᱪᱤᱡᱽ ᱠᱟᱱᱟ ᱨᱮᱞᱣᱮ ᱡᱚᱵ ᱢᱟ, ᱤᱧ ᱢᱟᱧ ᱞᱟᱹᱭᱟ᱾ ᱟᱨ ᱤᱧ ᱢᱚᱱᱮ ᱤᱧ ᱦᱚᱭᱛᱳ ᱡᱮ ᱟᱹᱰᱤ ᱜᱟᱱ ᱜᱮ ᱱᱚᱣᱟ ᱮᱯᱮᱱᱴᱤᱥ ᱟᱨᱠᱤ, ᱮᱯᱮᱱᱴᱤᱥ ᱠᱚᱨᱟᱣ ᱠᱟᱛᱮ ᱟᱹᱰᱤ ᱜᱟᱱ ᱜᱮ ᱱᱩᱠᱩ ᱨᱮᱞ ᱣᱟᱨᱠᱥᱚᱯ ᱱᱚᱣᱟ ᱠᱚᱨᱮ ᱠᱚ ᱡᱚᱵ ᱠᱚ ᱧᱟᱢ ᱟᱠᱟᱫᱼᱟ ᱛᱚ, ᱚᱱᱟ ᱠᱷᱟᱹᱛᱤᱨ ᱜᱮ ᱱᱟᱜ ᱤᱧ ᱞᱟᱹᱭᱮᱜᱼᱟ᱾ ᱤᱧ ᱯᱟᱪᱮᱫ ᱤᱧ ᱢᱚᱱᱮᱭᱮᱜᱼᱟ ᱡᱮ, ᱢᱟᱱᱮ, ᱴᱟᱴᱟ ᱡᱟᱢᱥᱮᱫᱽᱯᱩᱨ ᱨᱮᱫᱚ ᱚᱸᱰᱮ ᱵᱤᱱ ᱛᱟᱦᱮᱱ ᱜᱮᱭᱟ ᱵᱟ? ᱥᱟᱹᱜᱩᱱ, ᱡᱚᱦᱟᱨ ᱜᱮ᱾ ᱢᱚᱱᱳᱡᱽ ᱦᱮᱢᱵᱨᱚᱢ, ᱥᱤᱝᱜᱮᱞ ᱜᱤᱭᱟᱹᱧ᱾ ᱟᱨ ᱡᱟᱦᱟᱸᱭ ᱠᱚ ᱤᱧᱟᱹᱜ ᱵᱟᱨᱮᱛᱮ ᱵᱟᱰᱟᱭ ᱥᱟᱱᱟᱭᱮᱫ ᱯᱮᱭᱟ, ᱦᱮᱸ ᱥᱮ, ᱛᱚ ᱱᱚᱣᱟ ᱞᱟᱦᱟ ᱨᱮᱱᱟᱜ ᱵᱷᱤᱰᱤᱭᱳ ᱠᱚ ᱧᱮᱞ ᱛᱟᱵᱚ ᱯᱮ, ᱛᱟᱦᱚᱞᱮ ᱯᱮ ᱯᱷᱩᱞ ᱰᱤᱴᱮᱞᱥ ᱯᱮ ᱵᱟᱰᱟᱭ ᱫᱟᱲᱮᱭᱟᱜᱼᱟ ᱯᱮ ᱡᱮ ᱚᱠᱟᱨᱤᱧ ᱠᱟᱹᱱᱟᱹᱧ ᱟᱨ ᱪᱮᱫ ᱠᱚᱧ ᱪᱤᱠᱟᱹᱭ ᱜᱮᱭᱟ ᱢᱮᱱᱛᱮ᱾ ᱟᱪᱪᱷᱟ, ᱤᱧᱡᱤᱱᱤᱭᱟᱨᱤᱝ ᱫᱚ ᱚᱠᱟᱨᱮᱢ ᱠᱚᱨᱟᱣᱮᱫᱼᱟ, ᱥᱟᱜᱚᱨ ᱵᱟᱥᱠᱮ? ᱠᱚᱲᱟ ᱵᱟᱥᱠᱮ, ᱤᱧ ᱫᱚ ᱪᱮᱫ ᱦᱚᱸ ᱜᱮ ᱵᱟᱹᱧ ᱪᱤᱠᱟᱹᱭᱟ᱾ ᱤᱧ ᱫᱚ ᱱᱚᱜᱼᱚᱭ ᱪᱮᱥᱴᱟ ᱨᱮ ᱢᱤᱱᱟᱹᱧᱟ, ᱦᱮᱸ ᱥᱮ, ᱵᱮᱠᱟᱨ ᱜᱤᱭᱟᱹᱧ, ᱟᱯᱮ ᱠᱚ ᱞᱮᱠᱟ ᱜᱮ ᱡᱚᱵ ᱯᱟᱱᱛᱮ ᱨᱮ ᱢᱤᱱᱟᱹᱧᱟ᱾ ᱟᱨ ᱪᱮᱫ ᱦᱚᱸ ᱵᱟᱝ ᱜᱮ᱾ ᱱᱟᱯᱟᱭ ᱜᱮ ᱤᱧ ᱫᱚ᱾ ᱥᱚᱱᱤ ᱢᱩᱨᱢᱩ, ᱤᱧ ᱫᱚ ᱡᱟᱹᱥᱛᱤ ᱞᱮᱝᱜᱩᱭᱮᱡᱽ ᱫᱚ ᱵᱟᱹᱧ ᱵᱟᱰᱟᱭᱟ, ᱡᱟᱥᱴ ᱵᱮᱝᱜᱚᱞᱤ ᱟᱨ ᱟᱵᱚ ᱥᱟᱱᱛᱟᱲ ᱜᱮ, ᱦᱮᱸ ᱥᱮ᱾ ᱢᱚᱱᱳᱡᱽ ᱦᱮᱢᱵᱨᱚᱢ, ᱡᱟᱦᱟᱸ ᱠᱟᱛᱷᱟᱢ ᱠᱩᱞᱤᱧ ᱠᱟᱱᱟ, ᱚᱱᱟ ᱫᱚ, ᱟᱢ ᱫᱚ ᱤᱭᱩᱴᱤᱭᱩᱵᱟᱨ ᱠᱟᱱᱟᱢ ᱥᱮ ᱵᱟᱝ ᱠᱟᱱᱟᱢ? ᱚᱱᱟ ᱢᱟ ᱯᱨᱚᱛᱷᱚᱢ ᱨᱮᱜᱮᱧ ᱠᱩᱞᱤ ᱠᱮᱫ ᱢᱮᱭᱟ᱾ ᱡᱩᱫᱤ ᱦᱮᱸ ᱠᱟᱱᱟ, ᱛᱚ ᱚᱵᱚᱥᱥᱳᱭ ᱞᱟᱹᱭᱟᱢ ᱡᱮ ᱦᱮᱸ᱾ ᱟᱨ ᱡᱟᱦᱟᱸᱭ ᱤᱭᱩᱴᱤᱭᱩᱵᱟᱨ ᱠᱟᱱᱟ ᱠᱚ, ᱩᱱᱠᱩᱣᱟᱜ ᱦᱚᱸ ᱢᱤᱫᱴᱟᱝ ᱜᱟᱭᱤᱰᱞᱟᱭᱤᱱᱥ ᱛᱟᱦᱮᱱ ᱛᱟᱠᱚᱣᱟ ᱡᱮ ᱱᱤᱭᱟᱹ ᱴᱟᱭᱤᱢ ᱨᱮ ᱥᱮ ᱱᱤᱭᱟᱹ ᱚᱠᱛᱚ ᱨᱮ ᱟᱢ ᱱᱤᱭᱟᱹ ᱡᱤᱱᱤᱥ ᱠᱚᱨᱟᱣ ᱦᱩᱭᱩᱜ ᱛᱟᱢᱟ᱾ ᱛᱚ ᱟᱯᱮ ᱴᱷᱮᱱ, ᱢᱟᱱᱮ ᱟᱯᱮ ᱠᱚᱴᱷᱮᱱ ᱱᱤᱭᱟᱹ ᱡᱤᱱᱤᱥ ᱫᱚ ᱰᱤᱴᱮᱞᱥ ᱟᱨ ᱮᱠᱥᱯᱞᱮᱱ ᱫᱚ ᱵᱟᱹᱧ ᱮᱢ ᱫᱟᱲᱮᱭᱟᱜ ᱠᱟᱱᱟ ᱱᱚᱣᱟ ᱤᱭᱩᱴᱤᱭᱩᱵ ᱵᱟᱨᱮᱛᱮ, ᱦᱮᱸ ᱥᱮ᱾ ᱟᱨ ᱡᱩᱫᱤ ᱚᱱᱠᱟ ᱵᱟᱲᱟᱭ ᱥᱟᱱᱟᱭᱮᱫ ᱯᱮᱭᱟ, ᱛᱟᱦᱚᱞᱮ ᱠᱷᱟᱱ ᱫᱚ ᱯᱚᱨᱮ ᱛᱤᱧ ᱞᱟᱹᱭ ᱟᱯᱮᱭᱟ ᱱᱟᱜ᱾ ᱨᱟᱡᱩ ᱴᱩᱰᱩ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱫᱼᱟ᱾ ᱤᱧ ᱫᱚ ᱳᱭᱮᱥᱴ ᱵᱮᱝᱜᱚᱞ, ᱳᱭᱮᱥᱴ ᱵᱮᱝᱜᱚᱞ ᱠᱟᱹᱱᱟᱹᱧ᱾ ᱟᱪᱪᱷᱟ, ᱟᱞᱤᱯᱩᱨ ᱫᱩᱣᱟᱨ ᱫᱚ ᱟᱹᱰᱤ ᱡᱷᱟᱹᱞᱮᱢ ᱞᱟᱹᱭ ᱠᱮᱜᱼᱟ ᱵᱤᱱ᱾ ᱟᱞᱤᱯᱩᱨ ᱫᱩᱣᱟᱨ ᱫᱚ ᱟᱹᱰᱤ ᱡᱷᱟᱹᱞ ᱜᱮ᱾ ᱵᱮᱝᱜᱚᱞᱤ ᱵᱟ, ᱵᱮᱝᱜᱚᱞᱤ ᱫᱚ ᱱᱚᱣᱟ ᱳᱭᱮᱥᱴ ᱵᱮᱝᱜᱚᱞ ᱨᱮ ᱢᱮᱱᱟᱭᱟ ᱟᱨ ᱵᱮᱝᱜᱚᱞᱤ ᱛᱮᱜᱮ ᱯᱟᱲᱦᱟᱣ ᱦᱩᱭ ᱠᱟᱱᱟ ᱥᱮ᱾ ᱨᱚᱵᱤᱞᱟᱞ, ᱡᱚᱦᱟᱨ ᱜᱮ᱾ ᱟᱪᱪᱷᱟ, ᱠᱚᱢᱯᱤᱭᱩᱴᱟᱨ ᱤᱧᱡᱤᱱᱤᱭᱟᱨᱤᱝ ᱠᱚ, ᱟᱪᱪᱷᱟ, ᱱᱟᱯᱟᱭ ᱠᱟᱛᱷᱟ ᱠᱟᱱᱟ ᱚᱱᱟ ᱦᱚᱸ᱾ ᱢᱟᱱᱮ, ᱵᱟᱝᱞᱟᱫᱮᱥ ᱨᱮᱜᱮ ᱱᱚᱣᱟ ᱫᱚᱢ ᱠᱚᱨᱟᱣᱮᱫᱼᱟ, ᱥᱟᱜᱚᱨ ᱵᱟᱥᱠᱮ? ᱵᱟᱲᱟᱭ ᱜᱤᱭᱟᱹᱧ, ᱩᱱᱤ ᱯᱷᱤᱞᱢ ᱥᱴᱟᱨ ᱨᱤᱱᱤᱡ, ᱩᱱᱤ ᱥᱚᱱᱤ ᱢᱩᱨᱢᱩ ᱵᱤᱱ ᱞᱟᱹᱭ ᱠᱟᱱᱟ ᱛᱚ? ᱥᱚᱱᱤ ᱢᱩᱨᱢᱩ, ᱡᱟᱦᱟᱸᱭ ᱥᱚᱱᱤ ᱢᱩᱨᱢᱩ ᱵᱤᱱ ᱞᱟᱹᱭᱮᱜᱼᱟ, ᱩᱱᱤ ᱥᱚᱱᱤ ᱢᱩᱨᱢᱩᱣᱟᱜ ᱠᱟᱛᱷᱟ ᱵᱤᱱ ᱞᱟᱹᱭᱮᱜᱼᱟ ᱛᱚ, ᱡᱟᱦᱟᱸᱭ ᱯᱷᱤᱞᱢ ᱥᱴᱟᱨ ᱨᱤᱱᱤᱡ ᱠᱟᱱᱟᱭ? ᱵᱷᱤᱢᱟ ᱫᱟ, ᱵᱷᱤᱢᱟ ᱫᱟ, ᱡᱟᱦᱟᱸ ᱠᱟᱛᱮ ᱴᱮᱱᱥᱮᱱ ᱫᱚ ᱵᱟᱹᱧ ᱦᱟᱛᱟᱣᱮᱜᱼᱟ, ᱵᱟᱴ ᱚᱱᱠᱟᱱᱟᱜ ᱜᱮ ᱞᱟᱭᱤᱯᱷ ᱨᱮ ᱠᱤᱪᱷᱩ, ᱢᱟᱱᱮ ᱯᱟᱲᱦᱟᱣ ᱴᱟᱭᱤᱢ ᱨᱮ ᱠᱤᱪᱷᱩ ᱚᱱᱠᱟᱱᱟᱜ ᱜᱮ ᱢᱤᱫᱴᱟᱝ ᱴᱮᱱᱥᱮᱱ ᱦᱮᱡ ᱟᱠᱟᱱᱟ, ᱢᱟᱱᱮ ᱴᱤᱭᱩᱥᱚᱱ ᱯᱟᱲᱦᱟᱣ ᱡᱚᱠᱷᱚᱡ ᱜᱮ᱾ ᱟᱫᱚ ᱚᱱᱟ ᱠᱷᱟᱹᱛᱤᱨ ᱜᱮ ᱢᱟᱱᱮ ᱰᱤᱯᱨᱮᱥᱚᱱ ᱨᱮ ᱟᱯᱮ ᱠᱚ ᱥᱟᱞᱟᱜ ᱨᱚᱯᱚᱲ ᱠᱟᱹᱱᱟᱹᱧ, ᱢᱟᱡᱷᱮ ᱢᱟᱡᱷᱮ ᱰᱤᱯᱨᱮᱥᱚᱱ ᱨᱮ ᱧᱩᱨᱩᱜ ᱠᱟᱹᱱᱟᱹᱧ, ᱡᱤᱱᱤᱥᱴᱟ ᱵᱟᱨ ᱵᱟᱨ ᱚᱱᱟ ᱢᱚᱱᱮ ᱨᱮ ᱦᱤᱡᱩᱜ ᱠᱟᱱ ᱛᱤᱧᱟᱹ᱾ ᱟᱨ ᱟᱪᱪᱷᱟ᱾ ᱵᱟᱵᱞᱩ ᱥᱚᱨᱮᱱ, ᱟᱪᱪᱷᱟ, ᱛᱟᱦᱞᱮ ᱠᱷᱟᱱ ᱢᱟ ᱟᱢᱟᱜ ᱡᱟᱦᱟᱸ ᱯᱨᱚᱯᱷᱟᱭᱤᱞ ᱨᱮ, ᱛᱟᱦᱞᱮ ᱳᱭᱮᱥᱴ ᱵᱮᱝᱜᱚᱞ ᱯᱩᱞᱤᱥ ᱠᱟᱱᱟᱢ ᱡᱚᱠᱷᱚᱱ, ᱛᱟᱦᱞᱮ ᱢᱟ ᱚᱵᱚᱥᱥᱳᱭ ᱢᱤᱫᱴᱟᱝ ᱵᱷᱟᱹᱜᱤ ᱟᱭᱰᱤ ᱛᱟᱦᱮᱸ ᱫᱚᱨᱠᱟᱨ ᱛᱟᱢ᱾ ᱟᱨ ᱦᱮᱸ ᱥᱮ, ᱵᱟᱵᱞᱩ ᱥᱚᱨᱮᱱ? ᱦᱤᱱᱫᱤ ᱫᱚ ᱵᱟᱹᱧ ᱵᱟᱰᱟᱭ ᱜᱮᱭᱟ, ᱡᱟᱦᱟᱸᱭ ᱠᱚᱯᱮ ᱢᱤᱛᱟᱹᱧ ᱠᱟᱱᱟ ᱡᱮ ᱦᱤᱱᱫᱤ ᱞᱟᱹᱭ, ᱦᱮᱸ ᱥᱮ, ᱦᱤᱱᱫᱤ ᱫᱚ ᱦᱟᱢᱠᱳ ᱛᱟᱠᱞᱤᱯ ᱦᱳᱛᱤ ᱦᱮ, ᱚᱱᱟ ᱠᱷᱟᱹᱛᱤᱨ ᱵᱟᱹᱧ ᱞᱟᱹᱭ ᱜᱮᱭᱟ, ᱯᱨᱚᱵᱞᱮᱢ ᱦᱩᱭᱩᱜ ᱜᱮ ᱛᱤᱧᱟ, ᱢᱮᱱ ᱦᱩᱭᱩᱜ ᱠᱟᱱᱟ᱾ ᱛᱟᱠᱞᱤᱯ ᱦᱩᱭᱩᱜ ᱜᱮ ᱛᱤᱧᱟ, ᱦᱤᱱᱫᱤ ᱛᱟᱠᱞᱤᱯ, ᱯᱨᱚᱵᱞᱮᱢ᱾ ᱵᱟᱝᱜᱮ, ᱚᱵᱚᱥᱥᱳᱭ ᱴᱨᱟᱭ ᱨᱮ ᱢᱤᱱᱟᱹᱧᱟ᱾ ᱡᱷᱚᱛᱚ ᱦᱚᱲ ᱜᱮ ᱢᱤᱫᱴᱟᱝ ᱱᱤᱡᱮᱨᱟᱜ ᱨᱟᱥᱛᱟ ᱠᱚ ᱯᱟᱱᱛᱮᱭᱟ ᱡᱮ ᱞᱟᱭᱤᱯᱷ ᱨᱮ ᱢᱤᱫᱴᱟᱝ ᱥᱟᱠᱥᱮᱥ ᱡᱟᱛᱮ ᱛᱟᱦᱮᱱ ᱢᱟ, ᱦᱮᱸ ᱥᱮ᱾ ᱥᱟᱢᱤᱨ ᱥᱚᱨᱮᱱ, ᱡᱚᱦᱟᱨ ᱜᱮ᱾ ᱵᱟᱝᱞᱟᱫᱮᱥ ᱠᱷᱚᱡ ᱵᱤᱱ ᱞᱟᱹᱭᱮᱜᱼᱟ? ᱟᱪᱪᱷᱟ, ᱵᱟᱝᱞᱟᱫᱮᱥ ᱤᱭᱩᱱᱤᱵᱷᱟᱨᱥᱤᱴᱤ ᱰᱷᱟᱠᱟ ᱨᱮ ᱵᱟ? ᱱᱟᱯᱟᱭ ᱠᱟᱛᱷᱟ ᱠᱟᱱᱟ᱾ ᱰᱷᱟᱠᱟ ᱦᱚᱸ ᱢᱤᱫᱴᱟᱝ ᱟᱹᱰᱤ ᱱᱟᱯᱟᱭ ᱯᱞᱮᱥ ᱠᱟᱱᱟ, ᱦᱮᱸ ᱥᱮ᱾ ᱥᱟᱜᱚᱨ ᱵᱟᱥᱠᱮ, ᱟᱯᱮ ᱢᱟ, ᱟᱵᱚ ᱚᱸᱰᱮ ᱛᱤᱱᱟᱹᱜ ᱜᱟᱱ ᱥᱟᱱᱛᱟᱲ ᱢᱮᱱᱟᱜ ᱠᱚᱣᱟ, ᱟᱹᱵᱤᱱ ᱡᱟᱦᱟᱸ ᱡᱟᱭᱜᱟ ᱨᱮ ᱢᱮᱱᱟᱜ ᱵᱤᱱᱟ? ᱨᱟᱢ ᱢᱟᱱᱰᱤ, ᱡᱚᱦᱟᱨ ᱜᱮ᱾ ᱴᱷᱤᱠ ᱜᱮᱭᱟ, ᱠᱳᱱᱳ ᱚᱥᱩᱵᱤᱫᱷᱟ ᱵᱟᱹᱪᱩᱜ ᱟᱹᱱᱤᱡ᱾ ᱠᱟᱹᱴᱤᱡ ᱞᱟᱭᱤᱵᱷ ᱨᱮ ᱡᱟᱥᱴ 10 ᱢᱤᱱᱤᱴ ᱵᱟ 5 ᱢᱤᱱᱤᱴ ᱮᱴᱮᱱᱥᱚᱱ ᱛᱮ ᱮᱢ ᱵᱤᱱ, ᱛᱟᱣ ᱦᱩᱭᱩᱜᱼᱟ᱾ ᱡᱚᱛᱚ ᱦᱚᱲᱟᱜ ᱠᱟᱹᱢᱤ ᱦᱚᱸᱛᱚ ᱛᱟᱦᱮᱱ ᱜᱮᱭᱟ ᱥᱮ᱾ ᱵᱟᱝᱜᱮ, ᱳᱭᱮᱥᱴ ᱵᱮᱝᱜᱚᱞ ᱠᱳᱞᱠᱟᱛᱟ ᱥᱮᱫ ᱫᱚ ᱵᱟᱝᱜᱮ᱾ ᱠᱳᱞᱠᱟᱛᱟ, ᱟᱞᱮ ᱠᱷᱚᱱ ᱫᱚ ᱠᱳᱞᱠᱟᱛᱟ ᱫᱚ ᱡᱷᱟᱹᱞ ᱜᱮᱭᱟ᱾ ᱡᱟᱦᱟᱸᱭ ᱠᱚ ᱫᱤᱥᱚᱢ ᱠᱚᱠᱚ ᱪᱟᱞᱟᱜ ᱜᱮᱭᱟ, ᱫᱤᱥᱚᱢ ᱠᱷᱚᱱ ᱫᱚ ᱱᱩᱠᱩ ᱫᱚᱠᱚ ᱞᱟᱹᱭᱟ ᱠᱚ ᱡᱮ ᱵᱟᱝᱟ, ᱟᱞᱮ ᱱᱚᱛᱮ ᱫᱚᱠᱚ ᱦᱟᱱᱛᱮ, ᱢᱟᱱᱮ ᱫᱤᱥᱚᱢ ᱦᱚᱲ ᱨᱤᱱ ᱦᱚᱲ, ᱢᱟᱱᱮ ᱩᱲᱤᱥᱥᱟ ᱨᱤᱱ, ᱚᱱᱛᱮ ᱠᱷᱚᱱ ᱫᱚᱠᱚ ᱞᱟᱹᱭᱟ ᱠᱚ ᱡᱮ ᱟᱞᱮ ᱫᱚ ᱠᱳᱞᱠᱟᱛᱟ ᱦᱚᱲ, ᱱᱚᱝᱠᱟ᱾ ᱠᱤᱱᱛᱩ ᱮᱠᱪᱩᱭᱮᱞᱤ ᱠᱳᱞᱠᱟᱛᱟ ᱫᱚ ᱟᱞᱮ ᱠᱷᱚᱱ ᱫᱚ ᱡᱷᱟᱹᱞ ᱜᱮᱭᱟ᱾ ᱥᱟᱢᱤᱨ, ᱪᱮᱫ ᱦᱚᱸ ᱜᱮ ᱵᱟᱹᱧ ᱪᱤᱠᱟᱹᱭ ᱜᱮᱭᱟ, ᱵᱮᱠᱟᱨ ᱜᱤᱭᱟᱹᱧ᱾ ᱵᱟᱝ ᱜᱮ, ᱤᱧ ᱫᱚ ᱵᱟᱹᱧ ᱜᱮ, ᱚᱱᱠᱟ ᱫᱚ ᱵᱟᱝ ᱜᱮ᱾ ᱚᱵᱷᱤᱱᱚᱱᱫ ᱢᱩᱨᱢᱩ, ᱡᱚᱦᱟᱨ ᱜᱮ᱾ ᱤᱧ ᱫᱚ ᱱᱟᱯᱟᱭ ᱨᱮᱜᱮ ᱢᱤᱱᱟᱹᱧᱟ, ᱡᱟᱦᱟᱸᱭ ᱠᱚᱯᱮ ᱠᱩᱞᱤᱧ ᱠᱟᱱᱟ ᱯᱮ᱾ ᱚᱵᱚᱥᱥᱳᱭ, ᱥᱚᱱᱤ ᱢᱩᱨᱢᱩ, ᱡᱟᱦᱟᱸ ᱠᱟᱛᱷᱟ ᱟᱹᱵᱤᱱ ᱵᱤᱱ ᱞᱟᱹᱭᱮᱜᱼᱟ ᱥᱮ, ᱡᱟᱦᱟᱸ ᱟᱵᱚᱣᱟᱜ ᱨᱟᱥᱴᱨᱤᱭᱚ ᱟᱨᱠᱤ, ᱨᱟᱥᱴᱨᱤᱭᱚ ᱵᱷᱟᱥᱟ ᱡᱟᱦᱟᱸ ᱦᱤᱱᱫᱤ ᱠᱟᱱ ᱛᱟᱵᱚᱣᱟ, ᱛᱚ ᱚᱵᱚᱥᱥᱳᱭ ᱚᱱᱟ ᱪᱮᱫ ᱨᱮᱱᱟᱜ ᱫᱚᱨᱠᱟᱨ ᱜᱮ᱾ ᱵᱟᱴ ᱟᱹᱞᱤᱧ ᱡᱟᱦᱟᱸ ᱚᱠᱛᱚ ᱞᱤᱧ ᱮᱰᱩᱠᱮᱥᱚᱱ ᱞᱤᱧ ᱦᱟᱛᱟᱣ ᱠᱟᱜᱼᱟ, ᱤᱱᱟᱹ ᱚᱠᱛᱚ ᱫᱚ ᱟᱹᱰᱤ ᱜᱟᱱ ᱜᱮ ᱢᱤᱫ ᱵᱟᱨ ᱠᱟᱛᱷᱟ ᱵᱟᱰᱟᱭ ᱦᱩᱭᱩᱜᱼᱟ᱾ ᱟᱨ ᱩᱱ ᱡᱚᱠᱷᱚᱡ ᱨᱮ ᱡᱟᱥᱴ ᱥᱮ 9, ᱟᱨ ᱦᱳᱭ, 9 ᱨᱮᱜᱮ ᱛᱟᱦᱮᱸ ᱞᱮᱱ, 9 ᱨᱮᱜᱮ, ᱟᱨ 9 ᱥᱚᱢᱚᱭ ᱜᱮ ᱛᱟᱦᱮᱸ ᱞᱮᱱᱟ ᱩᱱ ᱚᱠᱛᱚ ᱫᱚ᱾ ᱛᱟᱨᱯᱚᱨ ᱡᱮᱢᱚᱱ 11, 12 ᱨᱮ ᱢᱮᱱᱟᱜ ᱜᱮᱭᱟ, ᱵᱟᱴ ᱩᱱ ᱡᱚᱠᱷᱚᱡ ᱫᱚ ᱤᱧᱟᱹᱜ ᱥᱟᱵᱡᱮᱠᱴ ᱚᱱᱟ ᱠᱚᱦᱚᱸ ᱵᱟᱝ ᱛᱟᱦᱮᱸ ᱞᱮᱱ ᱛᱤᱧᱟᱹ ᱥᱮ᱾ ᱟᱨ ᱡᱩᱫᱤ ᱯᱟᱪᱮᱫ ᱛᱟᱦᱮᱸ ᱠᱚᱜ ᱛᱤᱧᱟᱹ, ᱛᱟᱦᱚᱞᱮ ᱠᱷᱟᱱ ᱫᱚ ᱚᱵᱚᱥᱥᱳᱭ ᱡᱟᱦᱟᱸ ᱨᱟᱥᱴᱨᱤᱭᱚ ᱵᱷᱟᱥᱟ ᱦᱤᱱᱫᱤ, ᱛᱚ ᱚᱱᱟ ᱦᱚᱸ ᱯᱟᱪᱮᱫ ᱤᱧ ᱠᱚᱢᱯᱞᱤᱴ ᱠᱮ ᱜᱮᱭᱟ, ᱦᱮᱸ ᱥᱮ᱾ ᱟᱨ ᱡᱟᱦᱟᱸ ᱡᱤᱱᱤᱥ ᱟᱵᱚ ᱦᱚᱭᱛᱳ ᱟᱯᱮ ᱠᱚ ᱥᱟᱞᱟᱜ ᱦᱤᱱᱫᱤ ᱛᱮ ᱨᱚᱲ ᱠᱟᱹᱴᱤᱡ ᱮᱴᱠᱮᱴᱚᱬᱮ ᱛᱟᱦᱮᱱ ᱜᱮᱭᱟ, ᱵᱟᱴ ᱩᱱᱟᱹᱜ ᱯᱚᱨᱤᱥᱠᱟᱨ ᱦᱚᱸ ᱵᱟᱹᱧ ᱞᱟᱹᱭ ᱫᱟᱲᱮᱭᱟᱜᱼᱟ ᱦᱤᱱᱫᱤ ᱫᱚ᱾ ᱠᱚᱢ ᱥᱚᱢ ᱡᱚᱛᱚ ᱨᱮᱦᱚᱸ ᱫᱟᱲᱮᱭᱟᱜ ᱟᱹᱧ ᱟᱵᱚᱣᱟᱜ ᱨᱟᱥᱴᱨᱤᱭᱚ ᱵᱷᱟᱥᱟ᱾ ᱟᱨ ᱚᱵᱚᱥᱥᱳᱭ ᱱᱤᱭᱟᱹ ᱫᱚ ᱟᱹᱰᱤ ᱱᱟᱯᱟᱭ ᱠᱟᱛᱷᱟ ᱟᱨ ᱥᱟᱹᱨᱤ ᱠᱟᱛᱷᱟ ᱜᱮᱢ ᱞᱟᱹᱭ ᱠᱟᱜᱼᱟ᱾ ᱫᱟᱫᱟ, ᱚᱵᱚᱥᱥᱳᱭ ᱨᱚᱯᱚᱲ ᱦᱩᱭᱩᱜᱼᱟ ᱱᱟᱜ᱾ ᱵᱤᱢᱟ ᱫᱟ, ᱨᱚᱯᱚᱲ ᱦᱩᱭᱩᱜᱼᱟ, ᱪᱮᱫᱟᱜ ᱵᱟᱝ ᱜᱮ? ᱨᱚᱯᱚᱲ ᱫᱚ ᱫᱚᱨᱠᱟᱨ ᱠᱟᱱ ᱜᱮᱭᱟ, ᱵᱤᱢᱟ ᱫᱟ᱾ ᱤᱧ ᱚᱲᱟᱜ ᱫᱚ ᱳᱭᱮᱥᱴ ᱵᱮᱝᱜᱚᱞ ᱠᱟᱱᱟ᱾ ᱢᱩᱨᱢᱩ, ᱦᱳᱭ, ᱨᱟᱡᱽᱠᱩᱢᱟᱨ᱾ ᱟᱪᱪᱷᱟ, ᱵᱟᱵᱞᱩ ᱦᱟᱸᱥᱫᱟ, ᱡᱟᱢᱛᱟᱲᱟ ᱠᱷᱚᱡ ᱵᱟᱝ, ᱡᱷᱟᱲᱠᱷᱚᱸᱰ᱾ ᱡᱟᱜᱮᱫᱽᱨᱟᱹ, ᱡᱚᱦᱟᱨ ᱜᱮ᱾ ᱚᱠᱟ ᱠᱷᱚᱱ ᱵᱤᱱ ᱞᱟᱹᱭᱮᱜᱼᱟ ᱟᱹᱵᱤᱱ ᱫᱚ? ᱦᱳᱭ, ᱥᱟᱜᱚᱨ ᱵᱟᱥᱠᱮ, ᱡᱟᱦᱟᱸ ᱢᱟᱱᱮ ᱟᱞᱟᱫᱟ ᱟᱞᱟᱫᱟ ᱥᱴᱮᱴ ᱨᱮᱱᱟᱜ ᱟᱞᱟᱫᱟ ᱟᱞᱟᱫᱟ ᱵᱷᱟᱥᱟ ᱢᱟ ᱛᱟᱦᱮᱱ ᱜᱮᱭᱟ᱾ ᱡᱮᱢᱚᱱ ᱟᱵᱚ ᱱᱚᱛᱮ ᱨᱮ, ᱟᱞᱮ ᱱᱚᱛᱮ ᱨᱮ ᱪᱮᱫ ᱞᱮᱠᱟᱛᱮ, ᱪᱮᱫ ᱞᱮᱠᱟ ᱠᱚ ᱨᱚᱲ ᱜᱮᱭᱟ, ᱚᱱᱟ ᱢᱟᱧ ᱞᱟᱹᱭᱮᱫ ᱜᱮᱭᱟ᱾ ᱟᱨ ᱵᱟᱝᱞᱟᱫᱮᱥ ᱥᱮᱱ ᱨᱮ ᱚᱱᱛᱮ ᱟᱞᱟᱫᱟ ᱵᱷᱟᱥᱟ, ᱵᱟᱴ ᱚᱱᱛᱮ ᱨᱮ ᱟᱵᱚ ᱥᱟᱱᱛᱟᱲ ᱠᱚ ᱛᱤᱱᱟᱹᱜ ᱜᱟᱱ ᱢᱮᱱᱟᱜ ᱠᱚᱣᱟ? ᱟᱪᱪᱷᱟ, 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 ᱟᱹᱰᱤ ᱱᱟᱯᱟᱭ ᱠᱟᱛᱷᱟ ᱚᱱᱟ ᱢᱟ᱾ ᱟᱨ ᱚᱱᱛᱮ ᱨᱮ ᱯᱟᱛᱟ ᱠᱚ ᱦᱩᱭᱩᱜ ᱜᱮᱭᱟ ᱥᱮ ᱵᱟᱝ ᱜᱮ, ᱥᱟᱜᱚᱨ ᱵᱟᱥᱠᱮ, ᱵᱟᱝᱞᱟᱫᱮᱥ ᱨᱮ? ᱨᱟᱱᱤ ᱢᱟᱱᱰᱤ, ᱱᱟᱯᱟᱭ ᱜᱤᱭᱟᱹᱧ, ᱟᱢ ᱪᱮᱫ ᱞᱮᱠᱟ ᱢᱮᱱᱟᱜ ᱢᱮᱭᱟ? ᱵᱟᱵᱞᱩ ᱥᱚᱨᱮᱱ, ᱚᱱᱟ ᱠᱷᱟᱹᱛᱤᱨ ᱫᱚ ᱣᱮᱴ ᱛᱟᱵᱚ ᱯᱮ ᱱᱟᱜ, ᱚᱠᱛᱚ ᱥᱮᱴᱮᱨ ᱞᱮᱱᱠᱷᱟᱱ ᱚᱵᱚᱥᱥᱳᱭ ᱟᱯᱮ ᱠᱚ ᱥᱟᱞᱟᱜ ᱰᱤᱠᱞᱮᱭᱟᱨᱟᱹᱧ ᱟᱨ ᱚᱵᱚᱥᱥᱳᱭ ᱥᱮᱭᱟᱨᱟᱹᱧ ᱱᱟᱜ, ᱦᱮᱸ ᱥᱮ? ᱵᱟᱝ ᱜᱮ, ᱫᱟᱠᱟ ᱠᱚᱫᱚ ᱵᱟᱝ ᱡᱚᱢ ᱦᱩᱭ ᱠᱟᱱᱟ, ᱨᱟᱢ ᱢᱟᱱᱰᱤ᱾ ᱵᱟᱹᱧ ᱵᱩᱡᱷᱟᱹᱣ ᱞᱮᱜᱼᱟ᱾ ᱴᱷᱤᱠ ᱜᱮᱭᱟ, ᱠᱳᱱᱳ ᱚᱥᱩᱵᱤᱫᱷᱟ ᱵᱟᱹᱪᱩᱜ ᱟᱹᱱᱤᱡ᱾ ᱥᱚᱱᱤ ᱢᱩᱨᱢᱩ, ᱡᱟᱦᱟᱸ ᱠᱟᱛᱷᱟ ᱟᱢᱮᱢ ᱞᱟᱹᱭᱮᱜᱼᱟ ᱡᱮ ᱦᱤᱱᱫᱤ ᱛᱮᱜᱮ, ᱚᱵᱚᱥᱥᱳᱭ ᱟᱯᱮᱭᱟᱜ ᱠᱚᱢᱮᱱᱴ ᱠᱚ ᱡᱟᱦᱟᱸ ᱛᱟᱯᱮ, ᱚᱱᱟ ᱢᱟ ᱤᱧ ᱮᱱᱥᱟᱨᱤᱧ ᱮᱢᱮᱫ ᱜᱮᱭᱟ᱾ ᱛᱚ ᱤᱧ ᱡᱟᱦᱟᱸ ᱠᱟᱛᱷᱟᱧ ᱞᱟᱹᱭᱟ ᱱᱟ, ᱚᱱᱟ ᱫᱚ ᱢᱟᱱᱮ ᱟᱵᱚ ᱥᱟᱱᱛᱟᱲ ᱛᱮᱜᱮ ᱱᱟᱜ ᱤᱧ ᱞᱟᱹᱭᱟ, ᱦᱮᱸ ᱥᱮ, ᱡᱚᱛᱚᱴᱟᱧ ᱫᱟᱲᱮᱭᱟᱜᱼᱟ ᱟᱨᱤᱧ ᱪᱮᱥᱴᱟᱭᱟ ᱚᱱᱟ ᱛᱮᱜᱮ᱾ ᱟᱪᱪᱷᱟ, ᱤᱧ ᱢᱟ ᱚᱱᱟ ᱜᱮ ᱱᱟᱜ ᱤᱧ ᱵᱟᱲᱟᱭᱟ, ᱡᱟᱦᱟᱸᱭ ᱚᱞᱪᱤᱠᱤ ᱛᱮᱵᱤᱱ ᱞᱟᱹᱭᱮᱜᱼᱟ ᱵᱤᱱ᱾ ᱡᱟᱦᱟᱸᱭ ᱚᱞᱪᱤᱠᱤ ᱛᱮᱵᱤᱱ ᱞᱟᱹᱭᱮᱜᱼᱟ ᱵᱤᱱ, ᱤᱧ ᱢᱟ ᱚᱱᱟ ᱜᱮ ᱱᱟᱜ ᱤᱧ ᱵᱟᱲᱟᱭᱟ, ᱦᱮᱸ ᱥᱮ? ᱛᱚ ᱪᱮᱫ ᱠᱟᱱᱟ ᱠᱟᱹᱴᱤᱡ ᱞᱟᱹᱭ ᱛᱟᱵᱚ ᱵᱤᱱ ᱥᱮ, ᱡᱟᱦᱟᱸᱭ ᱚᱞᱪᱤᱠᱤ ᱛᱮᱵᱤᱱ ᱞᱟᱹᱭᱮᱜᱼᱟ᱾ ᱱᱚᱣᱟ ᱨᱮᱫᱚ ᱠᱳᱱᱳ ᱯᱨᱚᱯᱷᱮᱥᱚᱱᱟᱞ ᱟᱭᱰᱤ ᱵᱟ ᱯᱨᱚᱯᱷᱮᱥᱚᱱᱟᱞ ᱪᱮᱫ ᱦᱚᱸ ᱱᱚᱰᱮ ᱵᱟᱹᱧ ᱥᱮᱭᱟᱨ ᱫᱟᱲᱮᱭᱟᱜᱼᱟ ᱟᱨ ᱱᱚᱣᱟ ᱯᱞᱟᱴᱯᱷᱚᱨᱢ ᱨᱮᱫᱚ᱾ ᱟᱪᱪᱷᱟ, ᱠᱚᱨᱟ ᱵᱟᱥᱠᱮ, ᱚᱵᱚᱥᱥᱳᱭ ᱪᱮᱥᱴᱟ ᱦᱩᱭᱩᱜ ᱠᱟᱱᱟ, ᱵᱟᱴ ᱪᱮᱫ ᱞᱟᱹᱭ ᱢᱮᱥᱮ, ᱦᱤᱱᱫᱤ ᱞᱟᱹᱭ ᱞᱟᱹᱭᱛᱮ ᱚᱵᱚᱥᱥᱳᱭ ᱡᱟᱦᱟᱸᱭ ᱦᱚᱲ ᱥᱟᱞᱟᱜ ᱜᱮ ᱡᱩᱫᱤ ᱦᱤᱱᱫᱤ ᱡᱩᱫᱤ ᱢᱤᱫ ᱫᱷᱟᱣ ᱡᱩᱫᱤᱢ ᱨᱚᱯᱚᱲᱟ, ᱡᱚᱛᱚ ᱦᱚᱲ ᱥᱟᱞᱟᱜ ᱜᱮ ᱦᱤᱱᱫᱤ ᱨᱚᱯᱚᱲ ᱦᱩᱭᱩᱜᱼᱟ᱾ ᱛᱚ ᱤᱧᱤᱧ ᱠᱷᱚᱡᱽ ᱠᱟᱱᱟ ᱪᱮᱫ ᱞᱟᱹᱭ ᱢᱮᱥᱮ, ᱱᱚᱰᱮ ᱟᱵᱚ ᱱᱚᱜᱼᱚᱭ ᱡᱮ ᱱᱚᱣᱟ ᱤᱧᱟᱹᱜ ᱞᱟᱭᱤᱵᱷ ᱪᱮᱱᱮᱞ ᱨᱮ ᱡᱟᱥᱴ ᱟᱵᱚ ᱡᱟᱦᱟᱸ ᱨᱮᱜᱮ ᱟᱫᱟᱨᱣᱟᱭᱤᱡᱽ ᱦᱚᱲ ᱡᱟᱛᱮ ᱟᱞᱚ ᱠᱚ ᱦᱤᱡᱩᱜ ᱢᱟ, ᱡᱟᱥᱴ ᱟᱵᱚ ᱥᱟᱱᱛᱟᱲ ᱡᱟᱛᱮ ᱟᱵᱚ ᱠᱟᱥᱴ ᱨᱮᱱ, ᱤᱧ ᱚᱱᱟᱧ ᱠᱷᱚᱡᱽ ᱠᱟᱱ ᱛᱟᱦᱮᱸᱫ᱾ ᱚᱱᱟ ᱠᱷᱟᱹᱛᱤᱨ, ᱚᱱᱟ ᱩᱫᱽᱫᱮᱥᱥᱚ ᱠᱷᱟᱹᱛᱤᱨ ᱱᱟᱜ ᱱᱚᱰᱮ ᱫᱚ ᱦᱤᱱᱫᱤ ᱵᱷᱟᱥᱟ ᱫᱚ ᱠᱷᱩᱵ ᱮᱠᱴᱟ ᱵᱟᱹᱧ ᱤᱭᱩᱡᱽ ᱮᱜᱼᱟ᱾ ᱚᱱᱟ ᱫᱚ ᱚᱠᱟ ᱡᱟᱭᱜᱟ ᱠᱟᱱᱟ, ᱥᱚᱱᱟᱛᱚᱱ? ᱵᱟᱝᱜᱮ ᱥᱟᱜᱚᱨ, ᱵᱟᱝᱞᱟᱫᱮᱥ ᱢᱟ ᱵᱟᱹᱧ ᱪᱟᱞᱟᱣ ᱠᱟᱱᱟ, ᱵᱟᱴ ᱪᱟᱞᱟᱣ ᱨᱮᱱᱟᱜ ᱚᱵᱚᱥᱥᱳᱭ, ᱢᱟᱱᱮ, ᱞᱚᱝ ᱡᱟᱨᱱᱤᱝ, ᱞᱚᱝ ᱴᱨᱟᱵᱷᱮᱞᱤᱝ, ᱱᱤᱭᱟᱹ ᱠᱚ ᱫᱚᱢᱮ ᱠᱩᱥᱤᱭᱟᱜ ᱜᱤᱭᱟᱹᱧ, ᱵᱟᱴ ᱥᱚᱢᱚᱭ, ᱚᱠᱛᱚ ᱟᱨ ᱚᱨᱛᱷᱚ ᱠᱷᱟᱹᱛᱤᱨ ᱜᱮ ᱵᱟᱹᱧ ᱪᱟᱞᱟᱣ ᱫᱟᱲᱮᱭᱟᱜᱼᱟ, ᱟᱨ ᱤᱧᱟᱹᱜ ᱯᱟᱲᱦᱟᱣ ᱠᱷᱟᱹᱛᱤᱨ ᱜᱮ, ᱦᱮᱸ ᱥᱮ᱾ ᱥᱚᱱᱤ ᱢᱩᱨᱢᱩ, ᱡᱷᱟᱲᱠᱷᱚᱸᱰ ᱫᱤᱥᱚᱢ ᱦᱚᱸ ᱵᱟᱹᱧ ᱪᱟᱞᱟᱣ ᱠᱟᱱᱟ ᱥᱮ ᱠᱳᱱᱳ ᱫᱤᱱ ᱦᱚᱸ᱾ ᱡᱷᱟᱲᱠᱷᱚᱸᱰ ᱫᱤᱥᱚᱢ ᱵᱟᱹᱧ ᱪᱟᱞᱟᱣ ᱠᱟᱱᱟ᱾ ᱟᱨ ᱛᱟᱨ ᱢᱚᱫᱽᱫᱷᱮ ᱨᱮ ᱪᱮᱫ ᱞᱟᱹᱭ ᱢᱮᱥᱮ, ᱠᱤᱪᱷᱩ ᱠᱤᱪᱷᱩ ᱯᱷᱨᱮᱱᱰ ᱢᱮᱱᱟᱜ ᱠᱚᱣᱟ ᱡᱮᱴᱟ ᱤᱧᱟᱹᱜ ᱱᱚᱣᱟ ᱞᱟᱭᱤᱵᱷ ᱵᱷᱤᱰᱤᱭᱳ ᱨᱮ ᱦᱤᱡᱩᱜ ᱜᱮᱭᱟ ᱠᱚ᱾ ᱛᱚᱵᱮ ᱤᱧ ᱢᱚᱱᱮ ᱠᱚᱜᱮᱭᱟᱹᱧ ᱡᱮ ᱠᱟᱹᱴᱤᱡ ᱥᱤᱱᱤᱭᱟᱨᱤᱴᱤ ᱥᱤᱴᱤᱡᱮᱱ ᱠᱟᱱᱟ ᱠᱚ, ᱦᱮᱸ ᱥᱮ᱾ ᱩᱱᱠᱩ ᱥᱟᱞᱟᱜ ᱨᱚᱯᱚᱲ ᱵᱟᱲᱟ ᱦᱩᱭᱩᱜ ᱜᱮᱭᱟ᱾ ᱛᱚᱵᱮ ᱩᱱᱠᱩ ᱦᱚᱸ ᱵᱷᱤᱰᱤᱭᱳ ᱠᱚᱠᱚ ᱟᱯᱞᱳᱰ ᱵᱟᱲᱟᱭ ᱜᱮᱭᱟ ᱠᱚ, ᱩᱱᱠᱩ ᱥᱟᱞᱟᱜ ᱜᱮ᱾ ᱛᱚᱵᱮᱧ ᱞᱟᱹᱭᱟ ᱡᱮ ᱱᱟᱯᱟᱭᱟᱠᱚ, ᱡᱮᱢᱚᱱ ᱱᱚᱰᱮ ᱠᱤᱪᱷᱩ ᱠᱷᱚᱱ ᱞᱟᱭᱤᱵᱷ ᱨᱮᱠᱚ ᱦᱮᱡ ᱞᱮᱱᱟ ᱠᱚ᱾ ᱥᱩᱨᱮᱥ, ᱟᱪᱪᱷᱟ, ᱥᱩᱨᱮᱥ, ᱡᱟᱦᱟᱸ ᱠᱟᱛᱷᱟᱢ ᱞᱟᱹᱭᱮᱜᱼᱟ, ᱦᱮᱸ ᱥᱮ, ᱚᱱᱟ ᱞᱟᱹᱜᱤᱫ ᱫᱚ ᱟᱭᱳᱼᱵᱟᱵᱟ ᱛᱟᱠᱚ ᱢᱮᱱᱟᱜ ᱠᱚᱣᱟ, ᱩᱱᱟᱹᱜ ᱫᱚ ᱵᱟᱹᱧ ᱦᱟᱨᱠᱮᱛ ᱦᱚᱪᱚ ᱯᱮᱭᱟ, ᱦᱮᱸ ᱥᱮ᱾ ᱡᱳᱥᱮᱯ ᱦᱟᱸᱥᱫᱟ, ᱡᱟᱦᱟᱸ ᱠᱟᱛᱷᱟᱢ ᱠᱩᱞᱤᱧ ᱠᱟᱱᱟ, ᱣᱮᱴᱤᱝ, ᱡᱟᱥᱴ ᱥᱚᱢᱚᱭ ᱟᱨ ᱚᱠᱛᱚ ᱨᱮᱱᱟᱜ ᱵᱮᱯᱟᱨ ᱠᱟᱱᱟ᱾ ᱡᱚᱠᱷᱚᱱ ᱜᱮ ᱥᱚᱢᱚᱭ ᱦᱤᱡᱩᱜᱼᱟ, ᱚᱵᱚᱥᱥᱳᱭ ᱟᱯᱮ ᱠᱚ ᱥᱟᱞᱟᱜ ᱤᱧ ᱵᱟᱝ ᱜᱮ, ᱵᱷᱤᱢᱟ ᱫᱟ, ᱵᱟᱝ ᱜᱮ ᱚᱱᱟ ᱠᱚᱫᱚ᱾ ᱵᱷᱤᱢᱟ ᱫᱟ, ᱟᱢ ᱚᱠᱟᱨᱮ ᱢᱮᱱᱟᱜ ᱢᱮᱭᱟ ᱱᱤᱛᱚᱜ? ᱵᱟᱢ ᱞᱟᱹᱭ ᱞᱮᱜᱼᱟ᱾ ᱟᱪᱪᱷᱟ᱾ ᱱᱟᱯᱟᱭ ᱠᱟᱛᱷᱟ ᱠᱟᱱᱟ ᱚᱱᱟ ᱦᱚᱸ, ᱡᱟᱦᱟᱸᱭ ᱚᱞᱪᱤᱠᱤ ᱛᱮᱵᱤᱱ ᱞᱟᱹᱭᱮᱜᱼᱟ᱾ ᱦᱳᱭ, ᱥᱟᱜᱚᱨ, ᱞᱟᱹᱭᱮᱫ ᱛᱟᱦᱮᱸᱫ ᱡᱮ, ᱢᱟᱱᱮ, ᱡᱟᱦᱟᱸ ᱵᱟᱝᱞᱟᱫᱮᱥ ᱠᱟᱛᱷᱟᱢ ᱞᱟᱹᱭᱮᱜᱼᱟ, ᱵᱟᱝᱞᱟᱫᱮᱥ ᱫᱚ ᱫᱟᱬᱟᱱ ᱠᱚᱫᱚ ᱵᱟᱝ ᱥᱮᱱ ᱦᱩᱭ ᱠᱟᱱᱟ᱾ ᱚᱱᱟ ᱠᱷᱟᱹᱛᱤᱨ ᱣᱮᱴᱤᱝ ᱛᱟᱵᱚ ᱯᱮ᱾ ᱵᱟᱵᱞᱩ ᱥᱚᱨᱮᱱ, ᱟᱢ ᱠᱷᱚᱱ ᱫᱚ ᱡᱚᱛᱷᱮᱥᱴᱚ ᱯᱚᱨᱤᱢᱟᱱᱮᱧ ᱢᱚᱱᱮᱭᱮᱫᱼᱟ ᱱᱟᱜ ᱥᱤᱱᱤᱭᱟᱨ ᱜᱤᱭᱟᱹᱧ ᱠᱟᱹᱡ, ᱦᱮᱸ ᱥᱮ? ᱟᱨ ᱭᱮᱥ, ᱱᱚᱜᱼᱚᱭ ᱛᱚ ᱟᱢᱟᱜ ᱠᱚᱢᱮᱱᱴ ᱤᱧ ᱯᱟᱲᱦᱟᱜ ᱠᱟᱱ ᱜᱮᱭᱟ, ᱡᱟᱦᱟᱸᱭ ᱠᱚ ᱢᱮᱱᱟᱜ ᱯᱮᱭᱟ ᱩᱥᱟᱹᱨᱟ ᱜᱮ ᱞᱟᱹᱭ ᱛᱟᱵᱚ ᱯᱮ ᱱᱟᱜ᱾ ᱚᱱᱟ ᱫᱚ ᱚᱠᱟ ᱨᱮᱱᱟᱜ ᱯᱮ ᱞᱟᱹᱭᱮᱜᱼᱟ? ᱥᱚᱱᱟᱛᱚᱱ ᱫᱟᱫᱟᱭ ᱞᱟᱹᱭᱮᱜᱼᱟᱭ ᱡᱟᱦᱟᱸ ᱨᱮ ᱡᱮ 30ᱥᱮ ᱡᱩᱱ ᱱᱟᱜ ᱦᱩᱭᱩᱜᱼᱟ, ᱡᱟᱦᱟᱱᱟᱜ ᱢᱤᱫᱴᱟᱝ ᱯᱨᱳᱜᱨᱟᱢ ᱜᱮ ᱵᱟ ᱠᱳᱱᱳ ᱠᱤᱪᱷᱩ, ᱛᱚ ᱚᱱᱟ ᱡᱟᱭᱜᱟᱴᱟᱜ ᱫᱚ ᱚᱠᱟᱨᱮ ᱤᱧ ᱦᱚᱸ ᱵᱟᱹᱧ ᱵᱟᱲᱟᱭᱟ ᱱᱟᱜ᱾ ᱠᱚᱲᱟ ᱵᱟᱥᱠᱮ, ᱟᱯᱮ ᱯᱮ ᱥᱮᱱ ᱟᱠᱟᱱᱟ ᱥᱮ ᱪᱮᱫ? ᱤᱧ ᱫᱚ ᱳᱭᱮᱥᱴ ᱵᱮᱝᱜᱚᱞ, ᱵᱷᱟᱨᱚᱛ ᱢᱩᱨᱢᱩ᱾ ᱱᱟᱯᱟᱭ ᱨᱮᱜᱮ ᱢᱤᱱᱟᱹᱧᱟ, MD᱾ West Bengal ᱠᱟᱹᱱᱟᱹᱧ ᱤᱧ ᱫᱚ᱾ ᱡᱳᱥᱮᱯᱷ᱾ ᱪᱮᱫ ᱦᱚᱸ ᱜᱮ ᱵᱟᱝ ᱜᱮ᱾ ᱟᱪᱪᱷᱟ, ᱟᱪᱪᱷᱟ, ᱵᱷᱚᱜᱽᱱᱟᱰᱤᱦᱤ, ᱟᱪᱪᱷᱟ, ᱵᱷᱚᱜᱽᱱᱟᱰᱤᱦᱤ ᱡᱷᱟᱲᱠᱷᱚᱸᱰ ᱵᱟᱝ? ᱦᱮᱸ, ᱟᱪᱪᱷᱟ, ᱟᱪᱪᱷᱟ, ᱵᱷᱚᱜᱽᱱᱟᱰᱤᱦᱤ ᱨᱮ ᱵᱟᱝ? ᱵᱟᱝ ᱪᱟᱞᱟᱣ ᱦᱩᱭ ᱠᱟᱱᱟ ᱱᱟᱜ, ᱡᱷᱟᱲᱠᱷᱚᱸᱰ ᱫᱤᱥᱚᱢ ᱦᱚᱸ ᱵᱟᱝ ᱪᱟᱞᱟᱣ ᱦᱩᱭ ᱠᱟᱱᱟ ᱫᱟᱬᱟᱱ ᱚᱱᱠᱟᱱ ᱥᱮᱬᱟ, ᱢᱟᱱᱮ, 30ᱥᱮ ᱡᱩᱱ ᱤᱱ ᱦᱤᱞᱳᱜ ᱫᱚ, ᱢᱟᱱᱮ, ᱡᱟᱦᱟᱱᱟᱜ ᱚᱱᱩᱥᱴᱷᱟᱱ ᱠᱚ ᱢᱮᱱᱟᱜ ᱜᱮᱭᱟ ᱥᱮ ᱪᱮᱫ, ᱢᱟᱱᱮ, ᱵᱷᱚᱜᱽᱱᱟᱰᱤᱦᱤ ᱨᱮᱫᱚ, ᱥᱚᱱᱟᱛᱚᱱ? ᱚᱵᱚᱥᱥᱳᱭ, ᱢᱟᱥᱴ ᱵᱤ, ᱥᱟᱜᱚᱨ ᱵᱟᱥᱠᱮ, ᱚᱵᱚᱥᱥᱳᱭ᱾ ᱥᱚᱢᱚᱭ ᱟᱨ ᱚᱠᱛᱚ ᱛᱟᱦᱮᱸ ᱞᱮᱱᱠᱷᱟᱱ ᱚᱵᱚᱥᱥᱳᱭ ᱪᱟᱞᱟᱣ ᱦᱩᱭᱩᱜᱼᱟ᱾ ᱪᱤᱛᱨᱟᱹᱭ ᱦᱟᱸᱥᱫᱟ, ᱟᱞᱮ ᱫᱚ ᱳᱭᱮᱥᱴ ᱵᱮᱝᱜᱚᱞ ᱠᱟᱱᱟᱞᱮ᱾ ᱟᱹᱛᱩ ᱫᱤᱥᱚᱢ ᱰᱤᱴᱮᱞᱥ ᱨᱮᱱᱟᱜ ᱯᱚᱨᱮᱛᱮ ᱚᱵᱚᱥᱥᱳᱭ ᱤᱧ ᱞᱟᱹᱭ ᱟᱵᱚᱱᱟ᱾ ᱡᱟᱹᱥᱛᱤ ᱫᱚ ᱵᱟᱝ ᱜᱮ, ᱵᱟᱹᱵᱩ ᱵᱟᱥᱠᱮ, ᱡᱟᱥᱴ MA ᱛᱟᱠ᱾ ᱟᱪᱪᱷᱟ, ᱚᱸᱰᱮ ᱜᱮ᱾ ᱛᱮᱦᱮᱧ ᱫᱚ ᱛᱤᱱᱟᱹᱜ ᱨᱮᱱᱟᱜ ᱥᱤᱯᱴ ᱛᱟᱦᱮᱸ ᱞᱮᱱ ᱛᱟᱢᱟ ᱫᱟᱫᱟ, ᱵᱷᱤᱢᱟ ᱫᱟ? ᱚᱵᱚᱥᱥᱳᱭ, ᱚᱵᱚᱥᱥᱳᱭ, ᱥᱚᱱᱤ ᱢᱩᱨᱢᱩ, ᱚᱵᱚᱥᱥᱳᱭ, ᱡᱚᱛᱚᱴᱩᱠ ᱞᱟᱭᱤᱯᱷ ᱢᱮᱱᱟᱜ ᱟᱹᱱᱤᱡ, ᱛᱚᱛᱚᱴᱩᱠ ᱢᱟ ᱤᱱᱡᱚᱭ ᱜᱮ ᱛᱟᱦᱮᱸ ᱫᱚᱨᱠᱟᱨ᱾ ᱟᱨ ᱨᱟᱭᱰᱟᱨ ᱪᱮᱫ ᱠᱷᱟᱹᱛᱤᱨ? ᱪᱮᱫ ᱠᱷᱟᱹᱛᱤᱨ ᱵᱟᱵᱞᱩ ᱥᱚᱨᱮᱱ? ᱨᱮᱞᱣᱮ ᱣᱤᱛᱷ ᱡᱚᱭ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱫᱼᱟ ᱱᱟᱜ᱾ ᱟᱹᱵᱤᱱ ᱫᱚ ᱚᱠᱟ ᱠᱷᱚᱱ ᱵᱤᱱ ᱞᱟᱹᱭᱮᱫᱼᱟ? ᱫᱩᱞᱟᱹᱲ ᱵᱮᱥᱨᱟ, ᱡᱚᱦᱟᱨ ᱜᱮ᱾ Thank you. ᱟᱪᱪᱷᱟ ᱡᱳᱥᱮᱯᱷ, ᱟᱢ ᱫᱚ ᱚᱠᱟ ᱠᱷᱚᱱᱮᱢ ᱞᱟᱹᱭᱮᱫᱼᱟ? ᱥᱤᱥᱤ ᱵᱟᱭ ᱠᱟᱱᱟ᱾ ᱟᱪᱪᱷᱟ᱾ ᱟᱪᱪᱷᱟ, ᱟᱪᱪᱷᱟ᱾ 1000 ᱥᱤᱥᱤ ᱵᱟᱭ᱾ ᱟᱹᱰᱤ ᱱᱟᱯᱟᱭ ᱠᱟᱛᱷᱟ, ᱥᱚᱱᱤ ᱢᱩᱨᱢᱩ᱾ ᱟᱨ ᱠᱟᱱᱫᱮ ᱢᱩᱨᱢᱩ, ᱡᱚᱦᱟᱨ ᱜᱮ, ᱡᱚᱦᱟᱨ ᱜᱮ᱾ ᱪᱟᱹᱛᱨᱟᱹᱭ ᱫᱟ, ᱚᱵᱚᱥᱥᱳᱭ ᱞᱟᱹᱭ ᱛᱟᱵᱚᱱ ᱱᱟᱜ, ᱚᱱᱟ ᱚᱠᱛᱚ ᱜᱮ ᱢᱟᱱᱮ ᱠᱤᱪᱷᱩᱴᱟ ᱯᱨᱚᱥᱮᱥᱤᱝ ᱪᱟᱹᱞᱩᱜ ᱠᱟᱱᱟ ᱱᱟᱜ᱾ ᱚᱵᱚᱥᱥᱳᱭ ᱟᱯᱮ ᱠᱚ ᱱᱟᱜ ᱤᱧ ᱵᱟᱰᱟᱭ ᱦᱚᱪᱚ ᱯᱮᱭᱟ ᱤᱧᱟᱹᱜ ᱧᱩᱛᱩᱢ ᱪᱮᱫ᱾ 29ᱴᱟ, 29, ᱵᱟᱞᱮᱥᱚᱨ, ᱡᱚᱦᱟᱨ ᱜᱮ᱾ ᱟᱪᱪᱷᱟ, ᱫᱩᱞᱟᱹᱲ, ᱵᱟᱞᱮᱥᱚᱨ ᱠᱷᱚᱱᱮᱢ ᱞᱟᱹᱭᱮᱜᱼᱟ, ᱱᱟᱯᱟᱭ ᱠᱟᱛᱷᱟ᱾ ᱞᱟᱭᱤᱵᱷ ᱵᱚᱦᱩᱛ ᱪᱷᱳᱴᱟ ᱦᱮ, ᱤᱥᱞᱤᱭᱮ᱾ ᱦᱮᱸ, ᱥᱚᱱᱤ ᱢᱩᱨᱢᱩ ᱦᱮᱡ ᱞᱮᱱ ᱜᱮᱭᱟᱢ, ᱦᱚᱞᱟ ᱦᱚᱸᱢ ᱞᱟᱹᱭᱮᱫ ᱛᱟᱦᱮᱸᱫ ᱡᱮ ᱞᱟᱭᱤᱵᱷ ᱵᱮᱯᱟᱨ ᱛᱮᱢ ᱞᱟᱹᱭᱮᱫ ᱛᱟᱦᱮᱸᱫ᱾ ᱚᱵᱚᱥᱥᱳᱭ, ᱥᱚᱱᱤ ᱢᱩᱨᱢᱩ, ᱵᱟᱹᱧ ᱵᱟᱲᱟᱭᱟ ᱡᱮ ᱞᱟᱭᱤᱵᱷ ᱴᱟᱜ ᱪᱮᱫ ᱠᱷᱟᱹᱛᱤᱨ ᱪᱷᱳᱴᱟᱢ ᱞᱟᱹᱭᱮᱫ ᱛᱟᱦᱮᱸᱫ, ᱚᱱᱟᱜᱮ ᱠᱟᱹᱴᱤᱡ ᱠᱚᱱᱯᱷᱤᱭᱩᱡᱽ ᱨᱮ ᱢᱤᱱᱟᱹᱧᱟ, ᱠᱟᱹᱴᱤᱡ ᱮᱢ ᱞᱟᱹᱭᱟ? ᱟᱪᱪᱷᱟ, ᱡᱷᱟᱲᱠᱷᱚᱸᱰ ᱠᱷᱚᱱ ᱵᱤᱱ ᱞᱟᱹᱭᱮᱜᱼᱟ᱾ ᱪᱮᱫ ᱠᱚᱵᱤᱱ ᱪᱤᱠᱟᱹᱭ ᱜᱮᱭᱟ ᱟᱹᱵᱤᱱ ᱫᱚ? ᱨᱮᱞᱣᱮ ᱣᱤᱛᱷ ᱡᱚᱭ᱾ ᱵᱟᱵᱞᱩ ᱦᱟᱸᱥᱫᱟ, ᱡᱚᱦᱟᱨ ᱜᱮ᱾ ᱳᱠᱮ, ᱳᱠᱮ, ᱥᱟᱜᱚᱨ ᱵᱟᱥᱠᱮ, ᱚᱵᱚᱥᱥᱳᱭ ᱟᱨᱚ ᱦᱤᱡᱩᱜ ᱢᱮ ᱱᱟᱜ᱾ ᱟᱪᱪᱷᱟ, ᱚᱯᱷᱤᱥ ᱨᱮᱜᱮ᱾ ᱟᱨ ᱢᱟᱱᱮ ᱚᱯᱷᱤᱥ ᱨᱮᱜᱮ ᱢᱮᱱᱟᱜ ᱵᱤᱱᱟ, ᱢᱟᱱᱮ ᱠᱟᱹᱢᱤ ᱠᱚᱫᱚ ᱵᱟᱝ ᱛᱟᱦᱮᱸ ᱞᱮᱱ ᱛᱟᱹᱵᱤᱱᱟ ᱵᱟᱝ? ᱱᱟᱨᱮᱥ, ᱡᱚᱦᱟᱨ ᱜᱮ᱾ ᱵᱟᱝᱞᱟ, ᱦᱳᱭ᱾ ᱵᱟᱝᱞᱟ ᱫᱚ ᱵᱟᱝ ᱜᱮ, ᱥᱟᱱᱛᱟᱞᱤᱧ ᱨᱚᱲᱮᱫᱼᱟ᱾ ᱨᱚᱠᱤ ᱵᱷᱟᱭ, ᱡᱚᱦᱟᱨ ᱜᱮ᱾ ᱡᱷᱟᱲᱠᱷᱚᱸᱰ ᱠᱷᱚᱱ ᱵᱤᱱ ᱞᱟᱹᱭᱮᱜᱼᱟ, ᱱᱟᱯᱟᱭ ᱠᱟᱛᱷᱟ᱾ ᱥᱟᱜᱚᱨ ᱵᱟᱥᱠᱮ, ᱤᱱᱥᱴᱟᱜᱨᱟᱢ ᱟᱭᱰᱤ ᱫᱚ ᱱᱟᱜ ᱱᱚᱣᱟ ᱤᱧᱟᱹᱜ ᱵᱞᱚᱜ ᱵᱷᱤᱰᱤᱭᱳ ᱨᱮ ᱵᱟᱹᱧ ᱟᱯᱞᱳᱰ ᱟᱠᱟᱫᱼᱟ, ᱦᱮᱸ ᱥᱮ᱾ ᱟᱨ ᱡᱟᱦᱟᱱᱟᱜ ᱯᱷᱮᱥᱵᱩᱠ ᱨᱮᱱᱟᱜ ᱟᱭᱰᱤ ᱱᱚᱣᱟ ᱨᱤᱧ ᱞᱤᱝᱠ ᱠᱟᱜᱼᱟ ᱱᱟᱜ᱾ ᱛᱚᱵᱮ ᱥᱟᱜᱚᱨ ᱵᱟᱥᱠᱮ, ᱟᱢᱟᱜ ᱟᱭᱰᱤ ᱞᱟᱹᱭ ᱛᱟᱢ ᱱᱟᱜ᱾ ᱡᱚᱛᱚ ᱦᱚᱲ ᱠᱤᱱᱛᱩ ᱵᱟᱹᱧ ᱮᱠᱥᱮᱯᱴ ᱠᱚᱜᱮᱭᱟ, ᱵᱟᱴ ᱟᱢᱟᱜ ᱟᱭᱰᱤ ᱡᱟᱦᱟᱸᱭ ᱜᱮ ᱞᱟᱹᱭ ᱛᱟᱢᱟᱢ, ᱛᱚᱵᱮ ᱜᱮ ᱱᱟᱜ ᱤᱧ ᱮᱠᱥᱮᱯᱴ ᱢᱮᱭᱟ, ᱥᱟᱜᱚᱨ ᱵᱟᱥᱠᱮ᱾ ᱟᱨ ᱤᱱᱥᱴᱟᱜᱨᱟᱢ ᱨᱮᱱᱟᱜ ᱫᱚ ᱵᱟᱹᱧ ᱮᱢ ᱟᱠᱟᱫᱼᱟ, ᱯᱷᱮᱥᱵᱩᱠ ᱨᱮᱱᱟᱜ ᱤᱧ ᱮᱢ ᱟᱠᱟᱫᱼᱟ᱾ ᱨᱮᱞᱣᱮ ᱩᱭᱤᱛᱷ ᱡᱚᱭ, ᱚᱵᱚᱥᱥᱳᱭ᱾ ᱫᱟᱫᱟ, ᱡᱟᱦᱟᱸ ᱠᱟᱛᱷᱟ ᱟᱹᱵᱤᱱ ᱵᱤᱱ ᱞᱟᱹᱭᱮᱜᱼᱟ, ᱡᱮ ᱚᱱᱟ ᱞᱟᱹᱜᱤᱫ ᱢᱟ ᱯᱨᱤᱯᱟᱨᱮᱥᱚᱱ ᱦᱩᱭᱩᱜ ᱠᱟᱱ ᱜᱮᱭᱟ, ᱵᱟᱴ ᱟᱹᱞᱤᱧ ᱞᱤᱧ ᱪᱮᱥᱴᱟ ᱟᱠᱟᱫᱼᱟ ᱡᱮ ᱡᱟᱛᱮ ᱡᱟᱦᱟᱸ ᱥᱮᱱ ᱜᱮ, ᱱᱚᱣᱟ ᱨᱮᱦᱚᱸ ᱵᱟ ᱟᱹᱞᱤᱧᱟᱜ ᱡᱟᱦᱟᱸ ᱡᱚᱵ ᱞᱟᱭᱤᱱ ᱟᱨᱠᱤ, ᱚᱱᱟ ᱨᱮᱦᱚᱸ, ᱢᱟᱱᱮ, ᱢᱟᱱᱩᱥ ᱛᱚ ᱥᱟᱠᱥᱮᱥ ᱛᱚ ᱚᱵᱚᱥᱥᱳᱭ ᱫᱚᱨᱠᱟᱨ ᱜᱮ ᱠᱟᱱᱟ ᱥᱮ᱾ ᱛᱚ ᱚᱵᱚᱥᱥᱳᱭ ᱚᱱᱟ ᱠᱷᱟᱹᱛᱤᱨ ᱟᱹᱞᱤᱧ ᱞᱤᱧ ᱪᱷᱩᱴᱟᱹᱣ ᱠᱟᱱᱟ᱾ ᱟᱨ ᱡᱟᱦᱟᱸ ᱯᱟᱲᱦᱟᱣ, ᱚᱱᱟ ᱮᱠᱡᱟᱢ ᱨᱮᱱᱟᱜ ᱦᱚᱸ ᱛᱮᱭᱟᱨᱤ ᱫᱚ ᱪᱟᱹᱞᱩᱜ ᱠᱟᱱ ᱜᱮᱭᱟ᱾ ᱪᱤᱛᱨᱟᱹᱭ ᱫᱟ, ᱵᱟᱝ ᱜᱮ, ᱡᱟᱦᱟᱸ ᱠᱟᱛᱷᱟ ᱵᱤᱱ ᱞᱟᱹᱭᱮᱜᱼᱟ ᱡᱮ ᱵᱟᱨᱤᱯᱟᱫᱟ ᱫᱚ ᱵᱟᱹᱧ ᱥᱮᱱ ᱟᱠᱟᱱᱟ, ᱟᱨ ᱥᱩᱫᱷᱩ ᱫᱤᱥᱚᱢ ᱚᱲᱟᱜ ᱜᱤᱧ ᱥᱮᱱ ᱟᱠᱟᱱᱟ ᱱᱟᱜ, ᱩᱲᱤᱥᱥᱟ᱾ ᱚᱸᱰᱮ ᱜᱤᱧ ᱪᱟᱞᱟᱣ ᱠᱟᱱᱟ, ᱟᱨ ᱚᱠᱟ ᱨᱮᱦᱚᱸ ᱵᱟᱝ ᱜᱮ᱾ ᱟᱥᱟᱢ, ᱟᱥᱤᱢ, ᱟᱪᱪᱷᱟ, ᱡᱚᱦᱟᱨ ᱜᱮ᱾ ᱞᱚᱠᱷᱤᱱᱫᱚᱨ, ᱡᱚᱦᱟᱨ ᱜᱮ᱾ ᱚᱵᱚᱥᱥᱳᱭ ᱵᱷᱤᱢᱟ ᱫᱟ, ᱱᱤᱛᱚᱜ ᱜᱮ ᱱᱟᱜ ᱤᱧ ᱞᱟᱭᱤᱵᱷ ᱤᱧ ᱚᱯᱷ ᱞᱟᱹᱜᱤᱫᱼᱟ, ᱵᱷᱤᱢᱟ ᱫᱟ᱾ Live time up. Bablu Soren, ᱚᱱᱟ ᱫᱚ ᱵᱟᱹᱧ ᱞᱟᱹᱭᱮᱜᱼᱟ ᱱᱟᱜ ᱡᱮ ᱯᱷᱟᱞᱛᱩ, ᱚᱱᱟ ᱫᱚ ᱟᱯᱮ ᱜᱮ ᱡᱟᱡᱽᱢᱮᱱᱴᱚᱜ ᱯᱮ ᱚᱱᱟ ᱫᱚ, ᱡᱮ ᱯᱷᱟᱞᱛᱩ ᱥᱮ ᱪᱮᱫ, ᱦᱮᱸ ᱥᱮ? ᱚᱱᱟ ᱫᱚ ᱤᱧ ᱫᱚ ᱵᱟᱹᱧ ᱳᱣᱟᱪ ᱫᱟᱲᱮᱭᱟᱯᱮᱭᱟ᱾ ᱥᱩᱨᱤᱭᱟ ᱦᱮᱢᱵᱨᱚᱢ, ᱦᱮᱸ, ᱱᱟᱯᱟᱭ ᱜᱤᱭᱟᱹᱧ᱾ ᱟᱨ ᱠᱟᱞᱞᱟᱱᱤ ᱠᱷᱚᱱ ᱵᱤᱱ ᱞᱟᱹᱭᱮᱜᱼᱟ, ᱟᱹᱰᱤ ᱟᱹᱰᱤ ᱱᱟᱯᱟᱭ ᱠᱟᱛᱷᱟ᱾ ᱟᱨ ᱫᱟᱥᱢᱟᱛ ᱢᱟᱱᱰᱤ, ᱡᱚᱦᱟᱨ ᱜᱮ᱾ ᱟᱨ ᱵᱟᱭ ᱵᱟᱭ᱾ ᱳᱠᱮ, ᱵᱷᱤᱢᱟ ᱫᱟ, ᱳᱠᱮ, ᱡᱟᱦᱟᱸᱭ ᱠᱚ ᱛᱮᱦᱮᱧ ᱞᱟᱭᱤᱵᱷ ᱨᱮᱯᱮ ᱦᱮᱡ ᱟᱠᱟᱱᱟ, ᱟᱹᱰᱤ ᱟᱹᱰᱤ ᱥᱟᱨᱦᱟᱣ᱾ ᱟᱨ ᱡᱟᱦᱟᱸᱭ ᱠᱚ, ᱡᱮ ᱥᱚᱱᱤ ᱢᱩᱨᱢᱩ, ᱟᱪᱪᱷᱟ, ᱟᱪᱪᱷᱟ, ᱴᱷᱤᱠ ᱜᱮᱭᱟ ᱥᱚᱱᱤ ᱢᱩᱨᱢᱩ, ᱟᱨ ᱠᱤᱪᱷᱩᱴᱟ ᱠᱟᱛᱷᱟ ᱟᱢᱟᱜ ᱤᱧ ᱟᱸᱡᱚᱢ ᱠᱮᱜᱼᱟ, ᱵᱟᱫ ᱵᱟᱹᱠᱤ ᱠᱟᱛᱷᱟ ᱟᱵᱟᱨ ᱱᱟᱜ ᱨᱚᱯᱚᱲ ᱦᱩᱭᱩᱜᱼᱟ ᱯᱚᱨᱮᱛᱮ, ᱦᱮᱸ ᱥᱮ? ᱛᱚ ᱪᱮᱞᱮ ᱛᱮᱦᱮᱧᱟᱜ ᱫᱟᱫᱟ, ᱱᱚᱣᱟ ᱨᱮᱫᱚ ᱤᱱᱥᱴᱟᱜᱨᱟᱢ ᱟᱭᱰᱤ ᱫᱚ ᱵᱟᱹᱧ ᱮᱢ ᱟᱠᱟᱫᱼᱟ ᱱᱟᱜ ᱥᱤᱥᱴᱟᱨ ᱫᱟ, ᱱᱚᱣᱟ ᱨᱮᱫᱚ ᱡᱟᱦᱟᱸ ᱯᱷᱮᱥᱵᱩᱠ ᱨᱮᱱᱟᱜ ᱟᱭᱰᱤ᱾ ᱛᱚᱵᱮ ᱡᱟᱦᱟᱸᱭ ᱜᱮ ᱡᱚᱭᱮᱱᱚᱜ ᱛᱟᱵᱚ ᱯᱮ, ᱛᱚᱵᱮ ᱟᱯᱮ ᱠᱚᱣᱟᱜ ᱟᱭᱰᱤ ᱠᱟᱹᱴᱤᱡ ᱯᱮ ᱞᱟᱹᱭᱟ, ᱵᱟᱠᱷᱟᱱ ᱫᱚ ᱡᱷᱚᱛᱚ ᱦᱚᱲ ᱫᱚ ᱵᱟᱹᱧ ᱮᱠᱥᱮᱯᱴ ᱠᱚᱜᱮᱭᱟ, ᱦᱮᱸ ᱥᱮ? ᱛᱚ ᱛᱮᱦᱮᱧ ᱡᱟᱦᱟᱸᱭ ᱠᱚᱯᱮ ᱞᱟᱭᱤᱵᱷ ᱨᱮᱯᱮ ᱦᱮᱡ ᱟᱠᱟᱱᱟ, ᱟᱹᱰᱤ ᱟᱹᱰᱤ ᱥᱟᱨᱦᱟᱣ, ᱱᱚᱝᱠᱟ ᱜᱮ ᱦᱤᱡᱩᱜ ᱛᱟᱵᱚ ᱯᱮ᱾ ᱤᱧ ᱫᱚ ᱢᱩᱨᱢᱩ ᱠᱟᱹᱱᱟᱹᱧ, ᱪᱟᱢᱯᱟ ᱢᱩᱨᱢᱩ᱾ ᱟᱪᱪᱷᱟ, ᱨᱚᱯᱚᱲ ᱦᱩᱭᱩᱜᱼᱟ ᱱᱟᱜ, ᱥᱩᱨᱟᱹᱭ ᱦᱮᱢᱵᱨᱚᱢ, ᱟᱨᱚ ᱯᱚᱨᱮᱛᱮ ᱥᱩᱨᱤᱭᱟ ᱦᱮᱢᱵᱨᱚᱢ᱾ ᱳᱠᱮ, ᱛᱚ ᱛᱮᱦᱮᱧᱟᱜ ᱮᱯᱤᱥᱳᱰ ᱫᱚ ᱱᱚᱰᱮ ᱜᱤᱧ ᱢᱩᱪᱟᱹᱫᱮᱜᱼᱟ᱾ ᱛᱚ ᱱᱮᱠᱥᱴ ᱮᱯᱤᱥᱳᱰ ᱨᱮ ᱟᱵᱟᱨ ᱟᱯᱮ ᱠᱚ ᱥᱟᱞᱟᱜ ᱤᱧ ᱧᱟᱯᱟᱢᱟ᱾ ᱛᱚ ᱴᱟᱴᱟ, ᱵᱟᱭ ᱵᱟᱭ᱾ ᱴᱟᱭᱤᱢ ᱛᱟᱦᱮᱱ ᱛᱤᱧᱟᱹ, ᱚᱱᱟ ᱚᱠᱛᱚ ᱳᱵᱷᱟᱨ ᱞᱮᱱᱠᱷᱟᱱ ᱫᱚ ᱵᱟᱝ ᱦᱩᱭᱩᱜᱼᱟ᱾